ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱴᱷᱟᱹᱞᱤᱣᱟᱠᱟᱱ, ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱟᱯᱮ ᱥᱟᱱᱟᱢ ᱠᱚ ᱡᱤᱥᱩ ᱢᱟᱨᱟᱝ ᱟᱨ ᱢᱤᱫ ᱫᱚᱢ ᱛᱤᱦᱤᱧ ᱱᱚᱣᱟ ᱦᱳᱯ ᱯᱷᱚᱨ ᱥᱟᱱᱛᱷᱟᱞ ᱪᱮᱱᱮᱞ ᱨᱮ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱟᱯᱮ ᱡᱚᱛᱚ ᱦᱚᱲ ᱛᱤᱱᱟᱹᱜ ᱯᱮ ᱡᱟᱨᱣᱟ ᱟᱠᱟᱱ, ᱛᱤᱱᱟᱹᱜ ᱯᱮ ᱡᱚᱲᱟᱣ ᱟᱠᱟᱱ, ᱵᱟᱝᱞᱟᱫᱮᱥ ᱠᱷᱚᱱ, ᱱᱮᱯᱟᱞ ᱠᱷᱚᱱ ᱥᱮ ᱵᱷᱟᱨᱚᱛ ᱫᱤᱥᱚᱢ ᱠᱷᱚᱱ, ᱟᱯᱮ ᱥᱟᱱᱟᱢ ᱦᱚᱲ ᱤᱧ ᱟᱛᱟᱝ ᱫᱟᱨᱟᱢᱮᱫ ᱯᱮᱭᱟᱹᱧ᱾ ᱟᱨ ᱤᱧ ᱟᱥᱚᱜ ᱠᱟᱱᱟ ᱡᱮ ᱤᱥᱥᱚᱨ ᱵᱟᱵᱟ ᱛᱤᱦᱤᱧ ᱦᱚᱸ ᱟᱵᱚ ᱛᱩᱞᱩᱡ ᱮ ᱜᱟᱞᱢᱟᱨᱟᱣᱟ ᱟᱨ ᱟᱵᱚᱭᱮ ᱜᱚᱲᱚ ᱵᱚᱱᱟ᱾ ᱫᱮᱞᱟ ᱟᱫᱚ ᱡᱚᱛᱚ ᱠᱷᱚᱱ ᱞᱟᱦᱟᱨᱮ ᱠᱚᱭ ᱡᱚᱝ ᱥᱮᱞᱮᱫ ᱤᱥᱥᱚᱨᱟᱜ ᱛᱤᱨᱮᱵᱚᱱ ᱡᱤᱢᱟᱹᱜᱼᱟ, ᱡᱮᱢᱚᱱ ᱤᱥᱥᱚᱨᱟᱜ ᱠᱟᱛᱷᱟ ᱦᱚᱛᱮᱛᱮ ᱟᱵᱚ ᱩᱥᱠᱩᱨ ᱵᱚᱱ ᱧᱟᱢ᱾ ᱫᱮᱞᱟ ᱵᱚᱱ ᱠᱚᱭᱟ᱾ ᱡᱟᱭᱡᱩᱜᱽ ᱦᱟᱹᱵᱤᱡ ᱢᱤᱫ ᱠᱟᱱᱮᱢ ᱛᱟᱦᱮᱱ ᱠᱟᱱ ᱥᱮᱨᱢᱟ ᱵᱟᱵᱟ, ᱚᱛ ᱟᱨ ᱫᱷᱟᱹᱨᱛᱤ ᱫᱚ ᱟᱢᱟᱜ ᱵᱮᱱᱟᱣᱟᱜ ᱠᱟᱱᱟ᱾ ᱟᱞᱮ ᱢᱟᱱᱣᱟ ᱡᱟᱹᱛ ᱱᱚᱣᱟ ᱫᱷᱟᱹᱨᱛᱤ ᱨᱮᱢ ᱫᱚᱦᱚ ᱠᱮᱫ ᱞᱮᱭᱟ, ᱡᱮᱢᱚᱱ ᱡᱟᱦᱟᱱᱟᱜ ᱜᱮᱢ ᱥᱤᱨᱡᱟᱹᱣ ᱟᱠᱟᱫ, ᱚᱱᱟ ᱨᱮᱭᱟᱜ ᱵᱷᱚᱨᱫᱟᱱ ᱞᱮ ᱦᱟᱛᱟᱣ ᱫᱟᱲᱮᱭᱟᱜ, ᱚᱱᱟ ᱨᱮᱭᱟᱜ ᱡᱚᱛᱚ ᱡᱤᱱᱤᱥ ᱞᱮ ᱪᱤᱠᱟ ᱫᱟᱲᱮᱭᱟᱜ᱾ ᱟᱨ ᱵᱤᱥᱮᱥ ᱠᱟᱭᱛᱮ ᱯᱨᱚᱵᱷᱩ, ᱱᱚᱣᱟ ᱫᱷᱟᱹᱨᱛᱤ ᱨᱮ ᱚᱠᱟᱴᱟᱜ ᱟᱢ ᱟᱢᱟᱜ ᱩᱨᱜᱟᱹᱱ, ᱟᱢᱟᱜ ᱢᱩᱴᱷᱟᱹᱱ ᱨᱮ ᱟᱞᱮᱢ ᱵᱮᱱᱟᱣ ᱠᱮᱫ ᱞᱮᱭᱟ, ᱯᱨᱚᱵᱷᱩ, ᱟᱢᱟᱜ ᱥᱟᱱᱟ ᱦᱮᱱᱟᱜᱼᱟ ᱡᱮᱢᱚᱱ ᱟᱢᱟᱜ ᱢᱟᱨᱥᱟᱞ, ᱟᱢᱟᱜ ᱜᱩᱱ ᱡᱮᱢᱚᱱ ᱱᱚᱣᱟ ᱫᱷᱟᱹᱨᱛᱤ ᱨᱮ ᱟᱞᱮ ᱢᱟᱱᱣᱟ ᱡᱟᱹᱛ ᱠᱚ ᱦᱚᱛᱮᱛᱮ ᱥᱟᱱᱟᱢ ᱦᱚᱲ ᱠᱚᱴᱷᱮᱱ, ᱡᱚᱛᱚ ᱞᱮᱠᱟᱱ ᱦᱚᱲ ᱠᱚᱴᱷᱮᱱ ᱡᱮᱢᱚᱱ ᱥᱚᱫᱚᱨᱚᱜ᱾ ᱤᱥᱚᱨ ᱵᱟᱵᱟ, ᱟᱢ ᱴᱷᱮᱱ ᱞᱮ ᱦᱮᱡ ᱠᱟᱱᱟ᱾ ᱟᱢᱮᱢ ᱵᱟᱰᱟᱭᱟ, ᱟᱞᱮ ᱫᱚ ᱟᱢ ᱠᱷᱚᱡ ᱫᱚ ᱟᱹᱰᱤ ᱯᱷᱟᱨᱟᱠ ᱞᱮ ᱪᱟᱞᱟᱣ ᱟᱠᱟᱱ ᱛᱟᱦᱮᱱᱟ᱾ ᱢᱮᱱᱠᱷᱟᱱ ᱯᱨᱚᱵᱷᱩ, ᱟᱢ ᱫᱚ ᱟᱞᱮᱢ ᱚᱨ ᱠᱮᱫ ᱞᱮᱭᱟ, ᱵᱟᱧᱪᱟᱣ ᱠᱮᱫ ᱞᱮᱭᱟ᱾ ᱟᱨ ᱛᱤᱦᱤᱧ ᱦᱚᱸ ᱟᱹᱰᱤ ᱩᱛᱟᱹᱨ ᱦᱚᱲ ᱢᱮᱱᱟᱜ ᱠᱚᱣᱟ, ᱚᱠᱚᱭ ᱫᱚ ᱵᱟᱧᱪᱟᱣ ᱧᱟᱢ ᱨᱮᱭᱟᱜ ᱡᱟᱹᱨᱩᱲ ᱨᱮ ᱢᱮᱱᱟᱜ ᱠᱚᱣᱟ᱾ ᱟᱨ ᱯᱨᱚᱵᱷᱩ, ᱟᱢᱮᱢ ᱜᱚᱲᱚᱜᱼᱟ, ᱡᱮᱢᱚᱱ ᱢᱟᱱᱣᱟ ᱡᱟᱹᱛ ᱠᱚ ᱛᱟᱞᱟᱨᱮ ᱚᱠᱟᱴᱟᱜ ᱵᱮᱥᱩᱞᱩᱠᱟᱜ ᱠᱚ ᱢᱮᱱᱟᱜ, ᱟᱸᱫᱷᱟ ᱯᱟᱹᱛᱭᱟᱹᱣ ᱠᱚ ᱦᱮᱱᱟᱜ, ᱟᱨ ᱯᱨᱚᱵᱷᱩ, ᱡᱚᱛᱚ ᱞᱮᱠᱟᱱᱟᱜ ᱫᱩᱥᱴᱟᱹᱢᱤ ᱠᱟᱹᱢᱤ ᱠᱚ, ᱯᱨᱚᱵᱷᱩ, ᱚᱠᱟᱴᱟᱜ ᱞᱮ ᱧᱮᱞ ᱧᱟᱢᱮᱫ ᱠᱟᱱ, ᱯᱨᱚᱵᱷᱩ, ᱥᱚᱢᱟᱡᱽ ᱠᱷᱚᱱ ᱱᱚᱣᱟ ᱫᱷᱟᱹᱨᱛᱤ ᱨᱮ ᱡᱚᱛᱚ ᱡᱟᱭᱜᱟ ᱨᱮᱜᱮ, ᱯᱨᱚᱵᱷᱩ, ᱚᱱᱟ ᱢᱩᱥᱠᱤᱞᱟᱜ ᱠᱚ ᱦᱮᱱᱟᱜᱼᱟ, ᱚᱱᱟ ᱠᱚ ᱠᱷᱚᱱ ᱟᱢᱜᱮ ᱟᱞᱮᱢ ᱵᱟᱧᱪᱟᱣ ᱫᱟᱲᱮ ᱞᱮᱭᱟᱢ, ᱜᱚᱲᱚ ᱫᱟᱲᱮ ᱞᱮᱭᱟᱢ᱾ ᱚᱱᱟ ᱤᱭᱟᱹᱛᱮ ᱯᱨᱚᱵᱷᱩ, ᱟᱢ ᱴᱷᱮᱱ ᱞᱮ ᱱᱮᱦᱚᱨᱚᱜ ᱠᱟᱱᱟ ᱟᱨ ᱞᱮ ᱠᱚᱭᱮᱜ ᱠᱟᱱᱟ᱾ ᱛᱤᱦᱤᱧᱟᱜ ᱟᱢᱟᱜ ᱠᱟᱛᱷᱟ ᱟᱸᱡᱚᱢ ᱨᱮ, ᱪᱮᱫ ᱨᱮ ᱟᱢᱮᱢ ᱟᱹᱭᱩᱨ ᱞᱮᱭᱟᱢ᱾ ᱯᱨᱚᱵᱷᱩ, ᱟᱞᱮ ᱡᱚᱛᱚ ᱦᱚᱲ ᱟᱹᱰᱤ ᱥᱟᱯᱷᱟ ᱥᱟᱹᱯᱷᱤ ᱢᱚᱱᱮᱛᱮ ᱟᱢ ᱴᱷᱮᱱ ᱞᱮ ᱦᱤᱡᱩᱜ ᱠᱟᱱᱟ ᱟᱨ ᱞᱮ ᱟᱥᱚᱜ ᱠᱟᱱᱟ ᱡᱮ ᱟᱢᱮᱢ ᱫᱟᱭᱟᱣ ᱞᱮᱭᱟᱢ ᱟᱨᱮᱢ ᱜᱟᱞᱢᱟᱨᱟᱣ ᱞᱮᱭᱟᱢ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱟᱹᱜᱩᱭᱮᱫᱟ ᱟᱨ ᱞᱮ ᱠᱚᱭᱮᱜ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱫᱚᱧ ᱟᱥᱚᱜ ᱠᱟᱱᱟ ᱡᱮ ᱟᱵᱚ ᱫᱚ ᱡᱟᱣᱜᱮ ᱱᱚᱝᱠᱟ ᱜᱮ ᱤᱥᱚᱨᱟᱜ ᱠᱟᱛᱷᱟ ᱠᱷᱚᱡ ᱵᱚᱱ ᱟᱸᱡᱚᱢ ᱫᱟ ᱟᱨ ᱤᱥᱚᱨ ᱵᱟᱵᱟ ᱪᱮᱫ ᱞᱮᱠᱟ ᱟᱵᱚᱭ ᱟᱹᱭᱩᱨᱮᱫ ᱵᱚᱱᱟ ᱟᱭᱟᱜ ᱠᱟᱛᱷᱟ ᱠᱚ ᱦᱚᱛᱮ ᱛᱮ, ᱚᱱᱟ ᱞᱮᱠᱟᱛᱮ ᱛᱟᱲᱟᱢ ᱞᱟᱹᱜᱤᱫ ᱵᱚᱱ ᱠᱩᱨᱩᱢᱩᱴᱩᱭᱮᱫᱟ᱾ ᱟᱹᱰᱤ ᱩᱛᱟᱹᱨ ᱥᱚᱢᱚᱭ ᱤᱧ ᱜᱩᱱᱟᱹᱱᱟ, ᱢᱚᱱᱮᱨᱮᱧ ᱦᱩᱫᱤᱥᱟ ᱡᱮ ᱢᱤᱫᱴᱮᱡ ᱚᱱᱠᱟᱱ ᱦᱚᱲᱢᱚ ᱚᱠᱟᱴᱟᱜ ᱨᱮᱫᱚ ᱡᱟᱦᱟᱱᱟᱜ ᱦᱟᱞᱪᱟᱞ ᱵᱟᱹᱱᱩᱜᱼᱟ, ᱥᱟᱦᱮᱫ ᱵᱟᱹᱱᱩᱜᱼᱟ, ᱚᱱᱠᱟᱱᱟᱜ ᱦᱚᱲᱢᱚ ᱫᱚ ᱚᱠᱚᱭ ᱜᱮ ᱵᱟᱠᱚ ᱠᱩᱥᱤᱭᱟᱜᱼᱟ᱾ ᱥᱮ ᱯᱟᱥᱮᱡ ᱟᱯᱱᱟᱨ ᱨᱮᱱ ᱯᱮᱲᱟ ᱦᱚᱲ ᱠᱚ, ᱟᱯᱱᱟᱨ ᱨᱮᱱ ᱱᱤᱡᱮ ᱚᱠᱚᱭ ᱠᱚ ᱵᱟᱰᱟᱭ ᱠᱟᱜ ᱵᱚᱱ, ᱡᱩᱫᱤ ᱩᱱᱠᱩ ᱱᱚᱣᱟ ᱫᱷᱟᱹᱨᱛᱤ ᱠᱷᱚᱡ ᱠᱚ ᱵᱮᱱᱟᱣ ᱞᱮᱱᱠᱷᱟᱱ, ᱟᱹᱰᱤ ᱢᱩᱥᱠᱤᱞ, ᱟᱹᱰᱤ ᱫᱩᱠ ᱵᱚᱱ ᱟᱹᱭᱠᱟᱹᱣᱟ᱾ ᱴᱷᱤᱠ ᱚᱱᱠᱟ ᱜᱮ ᱟᱵᱚᱣᱟᱜ ᱡᱤᱭᱚᱱ ᱨᱮᱭᱟᱜ ᱦᱚᱸ ᱠᱟᱱ ᱜᱮᱭᱟ᱾ ᱛᱤᱦᱤᱧ ᱵᱚᱱ ᱨᱚᱲ ᱫᱟᱲᱮᱭᱟᱜ ᱠᱟᱱᱟ, ᱛᱤᱦᱤᱧ ᱵᱚᱱ ᱟᱸᱡᱚᱢ ᱫᱟᱲᱮᱭᱟᱜ ᱠᱟᱱᱟ, ᱢᱮᱱᱠᱷᱟᱱ ᱛᱤᱨᱮ ᱜᱚᱡ ᱜᱮᱵᱚᱱ ᱛᱟᱦᱮᱸ ᱞᱮᱱᱠᱷᱟᱱ, ᱛᱚᱵᱮ ᱫᱚ ᱟᱹᱰᱤ ᱩᱛᱟᱹᱨ ᱦᱚᱲ ᱚᱠᱚᱭ ᱫᱚ ᱤᱧ ᱥᱟᱶᱛᱮ ᱠᱚ ᱡᱚᱲᱟᱣ ᱟᱠᱟᱱ, ᱟᱵᱚ ᱥᱟᱶᱛᱮ ᱠᱚ ᱡᱚᱲᱟᱣ ᱟᱠᱟᱱ, ᱩᱱᱠᱩ ᱫᱚ ᱢᱚᱡᱽ ᱵᱟᱠᱚ ᱟᱹᱭᱠᱟᱹᱣᱟ᱾ ᱮᱱᱛᱮ ᱠᱚ ᱵᱟᱰᱟᱭᱟ, ᱱᱤᱛ ᱦᱟᱹᱵᱤᱡ ᱢᱟ ᱨᱚᱲᱮᱫ ᱠᱟᱱ ᱛᱟᱦᱮᱱᱟ, ᱱᱤᱛ ᱦᱟᱹᱵᱤᱡ ᱢᱟ ᱠᱟᱹᱢᱤᱭᱮᱫ ᱠᱟᱱ ᱛᱟᱦᱮᱱᱟ, ᱢᱮᱱᱠᱷᱟᱱ ᱱᱤᱛᱚᱜ ᱫᱚ ᱵᱟᱹᱱᱩᱭᱟ᱾ ᱢᱤᱫᱴᱮᱡ ᱱᱚᱝᱠᱟᱱᱟᱜ ᱦᱩᱫᱤᱥ, ᱱᱚᱝᱠᱟᱱᱟᱜ ᱠᱟᱛᱷᱟ, ᱚᱠᱟᱴᱟᱜ ᱫᱚ ᱟᱵᱚᱣᱟᱜ ᱡᱤᱭᱚᱱ ᱥᱟᱶᱛᱮ ᱦᱩᱭᱩᱜ ᱠᱟᱱᱟ, ᱚᱠᱟᱴᱟᱜ ᱫᱚᱠᱚ ᱢᱮᱛᱟᱜᱼᱟ ᱰᱮᱛᱷ ᱠᱚᱱᱥᱤᱭᱟᱥ᱾ ᱟᱨ ᱵᱤᱛᱮ ᱵᱟᱨ ᱯᱮ ᱦᱟᱯᱛᱟ ᱠᱷᱚᱡ ᱡᱟᱣᱜᱮ ᱢᱟᱨᱠ ᱨᱮᱭᱟᱜ ᱛᱩᱨᱩᱭ ᱦᱟᱹᱴᱤᱧ ᱠᱷᱚᱱ ᱤᱧ ᱞᱟᱹᱭ ᱞᱟᱹᱜᱤᱫ ᱤᱧ ᱠᱩᱨᱩᱢᱩᱴᱩᱭᱮᱫᱟ ᱡᱮ ᱵᱤᱵᱮᱠ, ᱚᱠᱟᱴᱟᱜ ᱫᱚ ᱠᱚᱱᱥᱤᱭᱟᱥ ᱠᱚ ᱢᱮᱛᱟᱜᱼᱟ ᱤᱝᱞᱤᱥ ᱛᱮ, ᱚᱠᱟᱴᱟᱜ ᱫᱚ ᱦᱩᱫᱤᱥ ᱫᱚ ᱵᱟᱵᱚᱱ ᱢᱮᱱ ᱫᱟᱲᱮᱭᱟᱜᱼᱟ, ᱢᱮᱱᱠᱷᱟᱱ ᱚᱱᱠᱟᱱᱟᱜ ᱵᱤᱵᱮᱠ, ᱚᱠᱟᱴᱟᱜ ᱫᱚ ᱵᱷᱟᱜᱮᱭᱟᱜ ᱪᱮᱫ ᱠᱟᱱᱟ, ᱵᱟᱹᱲᱤᱡᱟᱜ ᱪᱮᱫ ᱠᱟᱱᱟ, ᱵᱟᱱᱟᱨ ᱜᱮ ᱵᱟᱰᱟᱭᱟ᱾ ᱟᱨ ᱢᱤᱫᱴᱮᱡ ᱜᱚᱴᱟ ᱫᱟᱲᱮᱭᱟᱜᱼᱟ ᱡᱮ ᱪᱮᱫ ᱤᱧ ᱪᱤᱠᱟᱹᱭᱟ, ᱪᱮᱫ ᱪᱤᱠᱟᱹ ᱞᱮᱠᱷᱟᱱ ᱢᱚᱡᱽ ᱦᱩᱭᱩᱜᱼᱟ᱾ ᱦᱮᱨᱚᱫ ᱨᱟᱡᱟᱣᱟᱜ ᱡᱤᱭᱚᱱ ᱠᱷᱚᱱ ᱵᱚᱱ ᱧᱮᱞᱮᱫ ᱛᱟᱦᱮᱱᱟ᱾ ᱟᱨ ᱛᱤᱦᱤᱧ ᱚᱸᱰᱮ ᱠᱷᱚᱡ ᱜᱮ ᱚᱱᱟ ᱨᱮᱭᱟᱜ ᱚᱠᱟᱴᱟᱜ ᱢᱩᱪᱟᱹᱫ ᱵᱷᱟᱜᱽ ᱠᱟᱱ, ᱚᱠᱟᱴᱟᱜ ᱫᱚ ᱟᱹᱰᱤ ᱡᱟᱹᱨᱩᱲ ᱜᱮᱭᱟ, ᱚᱱᱟ ᱵᱚᱱ ᱟᱸᱡᱚᱢᱟ ᱟᱨ ᱚᱱᱟ ᱪᱮᱫ ᱞᱟᱹᱜᱤᱫ ᱵᱚᱱ ᱠᱩᱨᱩᱢᱩᱴᱩᱭᱟ᱾ ᱪᱟᱞᱟᱣᱮᱱ ᱫᱚᱢ ᱵᱚᱱ ᱟᱸᱡᱚᱢ ᱞᱮᱫᱟ ᱡᱮ ᱢᱤᱫᱴᱮᱡ ᱡᱤᱣᱮᱫ ᱦᱚᱲ ᱦᱚᱸ ᱜᱚᱡ ᱦᱚᱲ ᱞᱮᱠᱟ ᱱᱚᱣᱟ ᱫᱷᱟᱹᱨᱛᱤ ᱨᱮ ᱡᱤᱭᱚᱱᱮ ᱠᱷᱮᱢᱟᱣ ᱫᱟᱲᱮᱭᱟᱜᱼᱟ᱾ ᱮᱱᱛᱮ ᱩᱱᱤ ᱫᱚ ᱟᱭᱟᱜ ᱵᱤᱵᱮᱠ ᱨᱮᱭᱟᱜ ᱜᱷᱟᱹᱴ ᱨᱮ ᱛᱟᱦᱮᱱ ᱠᱟᱱᱟ᱾ ᱟᱭᱟᱜ ᱠᱚᱱᱥᱤᱭᱟᱥ ᱨᱮᱭᱟᱜ ᱰᱮᱛᱷ ᱯᱚᱨᱤᱥᱛᱷᱤᱛᱤ ᱨᱮ ᱛᱟᱦᱮᱸ ᱫᱟᱲᱮᱭᱟᱜᱼᱟ᱾ ᱟᱨ ᱵᱚᱱ ᱧᱮᱞ ᱞᱮᱫᱟ ᱦᱮᱨᱳᱫ ᱨᱟᱡᱟᱣᱟᱜ ᱫᱚᱥᱟ ᱠᱩᱪ ᱚᱱᱠᱟ ᱜᱮ ᱛᱟᱦᱮᱸ ᱠᱟᱱᱟ᱾ ᱛᱤᱦᱤᱧ ᱫᱚ ᱤᱧ ᱜᱟᱞᱢᱟᱨᱟᱣ ᱵᱚᱱ ᱞᱟᱹᱜᱤᱫ ᱤᱧ ᱦᱩᱫᱤᱥ ᱠᱟᱫᱟ, ᱚᱠᱟᱴᱟᱜ ᱫᱚ ᱢᱟᱨᱠ ᱨᱮᱭᱟᱜ 6 ᱦᱟᱹᱴᱤᱧ, ᱚᱱᱟ ᱨᱮᱭᱟᱜ 14 ᱠᱟᱹᱞᱤ ᱠᱷᱚᱱ 16 ᱠᱟᱹᱞᱤ ᱨᱮ ᱧᱟᱢᱚᱜᱚᱜ ᱠᱟᱱᱟ᱾ ᱚᱠᱟ ᱴᱷᱮᱱ ᱵᱚᱱ ᱵᱟᱰᱟᱭ ᱧᱟᱢᱟ ᱡᱮ ᱦᱮᱨᱳᱫ ᱨᱟᱡᱟᱣᱟᱜ ᱵᱤᱵᱮᱠ ᱛᱤᱨᱮ ᱜᱚᱡ ᱮᱱᱟ, ᱟᱫᱚ ᱪᱤᱠᱟᱛᱮᱵᱚᱱ ᱵᱩᱡᱷᱟᱹᱣᱟ ᱡᱮ ᱢᱤᱫᱴᱮᱡ ᱜᱚᱡ ᱵᱤᱵᱮᱠ ᱨᱮᱭᱟᱜ ᱜᱩᱱ, ᱜᱚᱡ ᱵᱤᱵᱮᱠ ᱨᱮᱭᱟᱜ ᱚᱠᱟᱴᱟᱜ ᱵᱮᱣᱦᱟᱨ ᱠᱟᱱ, ᱥᱚᱵᱷᱟᱣ ᱠᱟᱱᱟ, ᱚᱱᱟ ᱫᱚ ᱪᱤᱠᱟᱛᱮᱵᱚᱱ ᱵᱟᱰᱟᱭ ᱫᱟᱲᱮᱭᱟᱜᱼᱟ ᱡᱮ ᱦᱮᱸ, ᱱᱩᱭ ᱦᱚᱲᱟᱜ ᱵᱤᱵᱮᱠ ᱫᱚ ᱜᱚᱡ ᱜᱮᱛᱟᱭᱟ? ᱟᱫᱚ ᱛᱤᱦᱤᱧ ᱵᱚᱱ ᱜᱟᱞᱢᱟᱨᱟᱣᱟ ᱜᱚᱡ ᱵᱤᱵᱮᱠ ᱨᱮᱭᱟᱜ ᱜᱩᱱ ᱵᱟᱵᱚᱛ ᱨᱮ, ᱥᱮ ᱜᱚᱡ ᱵᱤᱵᱮᱠ ᱨᱮᱭᱟᱜ ᱪᱚᱞᱚᱱ ᱪᱮᱫ ᱞᱮᱠᱟᱱᱟᱜ ᱛᱟᱦᱮᱱᱟ, ᱜᱚᱡ ᱵᱤᱵᱮᱠ ᱨᱮᱭᱟᱜ ᱚᱠᱟᱴᱟᱜ ᱵᱮᱣᱦᱟᱨ ᱪᱮᱫ ᱞᱮᱠᱟᱱᱟᱜ ᱛᱟᱦᱮᱱᱟ, ᱚᱱᱟ ᱵᱟᱵᱚᱛ ᱨᱮᱵᱚᱱ ᱜᱟᱞᱢᱟᱨᱟᱣᱟ᱾ ᱵᱚᱱ ᱟᱸᱡᱚᱢ ᱞᱮᱫᱟ ᱡᱮ ᱪᱮᱫ ᱞᱮᱠᱟᱛᱮ ᱨᱟᱡᱟ ᱦᱮᱨᱳᱫ ᱫᱚ ᱢᱤᱫᱴᱮᱡ ᱟᱹᱰᱤ ᱢᱟᱨᱟᱝ ᱵᱷᱚᱡᱽ ᱮ ᱦᱩᱭ ᱦᱚᱪᱚ ᱞᱮᱫᱟ᱾ ᱤᱱᱟᱹ ᱠᱟᱛᱮ ᱚᱠᱚᱭ ᱟᱡ ᱵᱚᱭᱦᱟ ᱛᱟᱦᱮᱸ ᱠᱟᱱᱟ, ᱩᱱᱤ ᱨᱮᱱ ᱵᱟᱹᱦᱩ ᱦᱟᱛᱟᱣ ᱞᱮᱫᱟᱭ ᱟᱨ ᱟᱡ ᱨᱮᱱ ᱚᱲᱟᱜ ᱦᱚᱲ ᱢᱮᱱᱛᱮ ᱩᱱᱤ ᱫᱚ ᱫᱚᱦᱚ ᱞᱮᱫᱮᱭᱟᱭ᱾ ᱟᱨ ᱡᱚᱦᱚᱱ ᱵᱟᱵᱟᱯᱛᱤᱥᱤᱡ ᱫᱚ ᱩᱱᱤ ᱨᱟᱡᱟ ᱦᱮᱨᱳᱫᱮ ᱢᱮᱛᱟᱣᱫᱮ ᱛᱟᱦᱮᱱᱟ, "ᱱᱚᱣᱟ ᱫᱚ ᱵᱟᱝ ᱴᱷᱤᱠ ᱠᱟᱱᱟ ᱡᱮ ᱟᱢᱨᱮᱱ ᱵᱚᱭᱦᱟ ᱨᱮᱱ ᱵᱟᱹᱦᱩ ᱟᱢᱮᱢ ᱦᱟᱛᱟᱣ ᱠᱟᱫᱮᱭᱟ᱾" ᱟᱨ ᱦᱚᱲ ᱠᱚ ᱥᱟᱢᱟᱝ ᱨᱮ ᱞᱟᱹᱭᱮᱫ ᱠᱟᱱ ᱛᱟᱦᱮᱱᱟ, ᱦᱚᱲ ᱠᱚ ᱥᱟᱢᱟᱝ ᱨᱮ ᱵᱚᱫᱱᱟᱢᱤ ᱵᱟᱝ ᱦᱩᱭᱩᱜ ᱛᱟᱭ, ᱚᱱᱟ ᱤᱭᱟᱹᱛᱮ ᱩᱱᱤ ᱫᱚ ᱨᱟᱡᱟ ᱦᱮᱨᱳᱫ ᱫᱚ ᱩᱱᱤᱭᱮ ᱡᱮᱦᱮᱞ ᱞᱮᱫᱮᱭᱟ᱾ ᱟᱨ ᱤᱱᱟᱹ ᱠᱟᱛᱮ ᱱᱚᱣᱟ ᱠᱚ ᱜᱷᱚᱴᱚᱱᱟ ᱦᱩᱭᱩᱜ ᱠᱟᱱᱟ᱾ ᱟᱨ ᱜᱚᱡ ᱠᱟᱫᱮᱭᱟᱭ᱾ ᱚᱱᱟ ᱠᱚᱵᱚᱱ ᱟᱸᱡᱚᱢ ᱞᱮᱫᱟ᱾ ᱡᱚᱦᱚᱱ ᱵᱟᱯᱛᱤᱥᱤᱭᱟᱜ ᱵᱚᱦᱚᱜ ᱮ ᱢᱟᱜ ᱚᱪᱚ ᱞᱮᱫᱮᱭᱟᱭ ᱨᱟᱡᱟ ᱦᱮᱨᱚᱫ᱾ ᱟᱨ ᱱᱤᱛᱚᱜ ᱛᱤᱨᱮ ᱡᱤᱥᱩᱭᱮ ᱯᱨᱚᱪᱟᱨᱮᱫ ᱠᱟᱱ ᱠᱷᱟᱡ, ᱛᱚᱵᱮ ᱫᱚ ᱩᱱᱤᱭᱟᱜ ᱵᱚᱛᱚᱨ ᱢᱤᱫᱴᱮᱡ ᱡᱟᱱᱟᱢᱟᱭ ᱠᱟᱱᱟ᱾ ᱟᱫᱚ ᱚᱱᱟ ᱨᱮᱭᱟᱜ ᱜᱷᱚᱴᱱᱟ ᱨᱮᱭᱟᱜ ᱜᱮ ᱚᱸᱰᱮ ᱠᱷᱚᱡ ᱜᱮᱵᱚᱱ ᱪᱮᱫᱟ ᱡᱮ ᱪᱮᱫ ᱞᱮᱠᱟᱛᱮ ᱢᱤᱫᱴᱮᱡ ᱡᱟᱦᱟᱸᱭ ᱦᱚᱲ ᱚᱠᱚᱭᱟᱜ ᱵᱤᱵᱮᱠ ᱫᱚ ᱜᱚᱡ ᱜᱮᱛᱟᱭᱟ, ᱪᱤᱠᱟᱛᱮ ᱵᱚᱱ ᱵᱩᱡᱷᱟᱹᱣᱟ? ᱪᱮᱫ ᱞᱮᱠᱟᱱᱟᱜ ᱥᱚᱵᱷᱟᱣ, ᱪᱮᱫ ᱞᱮᱠᱟᱱᱟᱜ ᱵᱮᱣᱦᱟᱨ ᱛᱮ ᱵᱟᱰᱟᱭ ᱫᱟᱲᱮᱭᱟᱜᱼᱟ ᱡᱮ ᱩᱱᱤᱭᱟᱜ ᱵᱤᱵᱮᱠ ᱫᱚ ᱜᱚᱡ ᱜᱮᱛᱟᱭᱟ ᱢᱮᱱᱛᱮ? ᱟᱫᱚ ᱮᱛᱚᱦᱚᱵ ᱨᱮᱵᱚᱱ ᱯᱟᱲᱦᱟᱣᱟ ᱛᱩᱨᱩᱭ ᱦᱟᱹᱴᱤᱧ ᱨᱮᱱᱟᱜ, ᱢᱟᱨᱠ 6 ᱦᱟᱹᱴᱤᱧ ᱨᱮᱱᱟᱜ 14 ᱠᱟᱹᱞᱤ ᱠᱷᱚᱱ 16 ᱠᱟᱹᱞᱤ, ᱟᱨ ᱤᱱᱟᱹ ᱠᱟᱛᱮ ᱛᱷᱚᱲᱟ ᱛᱷᱚᱲᱟ ᱠᱟᱛᱮ ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱟ᱾ ᱱᱚᱰᱮ ᱱᱚᱝᱠᱟ ᱚᱞ ᱠᱟᱱᱟ, 14 ᱠᱟᱹᱞᱤ ᱨᱮ, 6 ᱦᱟᱹᱴᱤᱧ, ᱡᱤᱥᱩᱣᱟᱜ ᱧᱩᱛᱩᱢ ᱫᱚ ᱜᱚᱴᱟ ᱴᱟᱺᱰᱤ ᱯᱟᱥᱱᱟᱣ ᱟᱠᱟᱱ ᱛᱟᱦᱮᱸ ᱠᱟᱱᱛᱮ ᱦᱮᱨᱚᱫ ᱨᱟᱡᱽ ᱦᱚᱸ ᱡᱤᱥᱩᱣᱟᱜ ᱠᱟᱛᱷᱟᱭ ᱟᱸᱡᱚᱢ ᱛᱤᱭᱳᱜ ᱠᱮᱫᱟ᱾ ᱩᱱᱨᱮ ᱟᱫᱚᱢ ᱟᱫᱚᱢ ᱦᱚᱲ ᱠᱚ ᱢᱮᱱᱮᱫ ᱛᱟᱦᱮᱸ ᱠᱟᱱᱟ, "ᱱᱩᱭ ᱫᱚᱭ ᱡᱚᱦᱟᱱ ᱵᱟᱯᱛᱤᱥᱤᱡ ᱠᱟᱱᱟ᱾ ᱩᱱᱤ ᱜᱮ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱱ ᱛᱮ ᱦᱟᱦᱟᱲᱟᱣᱟᱜ ᱠᱚᱭ ᱠᱟᱹᱢᱤ ᱠᱟᱱᱟ᱾" 15 ᱠᱟᱹᱞᱤ ᱨᱮ ᱚᱞ ᱠᱟᱱᱟ, ᱟᱨ ᱟᱫᱚᱢ ᱠᱚᱫᱚ ᱠᱚ ᱢᱮᱱᱮᱫ ᱛᱟᱦᱮᱸ ᱠᱟᱱᱟ, "ᱩᱱᱤ ᱫᱚᱭ ᱮᱞᱤᱭᱟ ᱠᱟᱱᱟ᱾" ᱟᱨᱦᱚᱸ ᱟᱫᱚᱢ ᱠᱚ ᱫᱚᱠᱚ ᱢᱮᱱᱮᱫ ᱛᱟᱦᱮᱸ ᱠᱟᱱᱟ, "ᱥᱮᱫᱟᱭ ᱨᱮᱱ ᱱᱟᱹᱵᱤ ᱠᱚ ᱞᱮᱠᱟ ᱩᱱᱤ ᱦᱚᱸ ᱢᱤᱫ ᱜᱚᱴᱮᱱ ᱱᱟᱹᱵᱤ ᱠᱟᱱᱟᱭ᱾" 16 ᱠᱟᱹᱞᱤ, ᱱᱚᱣᱟ ᱠᱚ ᱠᱟᱛᱷᱟ ᱟᱸᱡᱚᱢ ᱠᱟᱛᱮ ᱦᱮᱨᱚᱫᱮ ᱢᱮᱱ ᱠᱮᱫᱟ, "ᱩᱱᱤ ᱫᱚᱭ ᱡᱚᱦᱟᱱ ᱠᱟᱱᱟ, ᱩᱱᱤ ᱫᱚ ᱡᱚᱦᱟᱱ ᱠᱟᱱᱟ, ᱚᱱᱮ ᱚᱠᱚᱭᱟᱜ ᱵᱚᱦᱚᱜ ᱤᱧ ᱢᱟᱜ ᱧᱩᱨ ᱚᱪᱚ ᱞᱮᱫ ᱛᱟᱭ᱾ ᱩᱱᱤ ᱫᱚ ᱟᱨᱦᱚᱸᱭ ᱡᱤᱣᱮᱫ ᱨᱩᱣᱟᱹᱲ ᱟᱠᱟᱱᱟ᱾" ᱡᱟᱦᱟᱸᱭᱟᱜ ᱵᱤᱵᱮᱠ ᱜᱚᱡ ᱜᱮᱛᱟᱭ ᱠᱷᱟᱡ, ᱱᱚᱰᱮ ᱠᱷᱚᱡ ᱛᱷᱚᱲᱟ ᱜᱟᱱ ᱵᱚᱱ ᱪᱮᱫ ᱫᱟᱲᱮᱭᱟᱜᱼᱟ ᱡᱮ ᱪᱮᱫ ᱞᱮᱠᱟᱱᱟᱜ ᱥᱚᱵᱷᱟᱣ, ᱪᱮᱫ ᱞᱮᱠᱟᱱᱟᱜ ᱵᱮᱣᱦᱟᱨ ᱩᱱᱤᱭᱟᱜ ᱛᱟᱦᱮᱱ ᱠᱟᱱ ᱛᱟᱭᱟ, ᱪᱮᱫ ᱞᱮᱠᱟᱱᱟᱜ ᱜᱩᱱ ᱠᱚ ᱧᱮᱞ ᱧᱟᱢᱚᱜᱼᱟ᱾ ᱛᱤᱨᱮ ᱦᱮᱨᱚᱫ ᱡᱤᱥᱩ ᱵᱟᱵᱚᱛ ᱨᱮ ᱟᱸᱡᱚᱢ ᱠᱮᱫᱟᱭ, ᱩᱱᱨᱮ ᱩᱱᱤᱭᱟᱜ ᱵᱤᱵᱮᱠ ᱫᱚ ᱪᱮᱫ ᱥᱟᱹᱨᱤᱭᱟᱜ ᱠᱟᱱᱟ, ᱥᱟᱹᱨᱤᱭᱟᱜ ᱥᱮᱫ ᱟᱹᱭᱩᱨ ᱫᱤ ᱛᱟᱦᱮᱸ ᱠᱟᱱᱟ᱾ ᱦᱮᱨᱳᱫ ᱨᱟᱡᱟᱣᱟᱜ ᱵᱤᱵᱮᱠ ᱫᱚ ᱦᱮᱨᱳᱫᱮ ᱟᱹᱭᱩᱨ ᱫᱤ ᱛᱟᱦᱮᱸ ᱠᱟᱱᱟ ᱥᱟᱹᱨᱤᱭᱟᱜ ᱥᱮᱫ᱾ ᱢᱮᱱᱠᱷᱟᱱ ᱥᱟᱹᱨᱤᱭᱟᱜ ᱞᱟᱹᱜᱤᱫ ᱩᱱᱤᱭᱟᱜ ᱵᱤᱵᱮᱠ ᱫᱚ ᱚᱞᱢᱳᱥᱴ, ᱞᱟᱜᱽᱵᱷᱟᱜᱽ ᱚᱸᱰᱮ ᱦᱟᱹᱵᱤᱡ ᱥᱮᱴᱮᱨ ᱠᱟᱱ ᱛᱟᱦᱮᱱᱟ, ᱚᱠᱟ ᱴᱷᱮᱡ ᱫᱚᱵᱚᱱ ᱢᱮᱱ ᱫᱟᱲᱮᱭᱟᱜᱼᱟ, ᱜᱩᱡᱩᱜ ᱞᱟᱹᱜᱤᱫ ᱥᱮᱱ ᱞᱟᱦᱟᱣ ᱠᱟᱱ ᱛᱟᱦᱮᱱᱟ, ᱥᱮᱴᱮᱨ ᱴᱷᱤᱠ ᱠᱟᱱ ᱛᱟᱦᱮᱸ ᱠᱟᱱᱟ᱾ ᱜᱩᱡᱩᱜ ᱥᱩᱨ ᱨᱮ ᱵᱤᱵᱮᱠ, ᱚᱠᱟᱴᱟᱜ ᱦᱮᱨᱳᱫ ᱨᱟᱡᱟᱣᱟᱜ ᱵᱤᱵᱮᱠ ᱠᱟᱱ ᱛᱟᱭ, ᱜᱩᱡᱩᱜ ᱥᱩᱨ ᱨᱮ ᱥᱮᱴᱮᱨ ᱠᱟᱱ ᱛᱟᱦᱮᱸ ᱠᱟᱱᱛᱮ, ᱵᱚᱱ ᱧᱮᱞ ᱫᱟᱲᱮᱭᱟᱜᱼᱟ ᱩᱱᱤᱭᱟᱜ ᱵᱮᱣᱦᱟᱨ ᱪᱮᱫ ᱞᱮᱠᱟᱱᱟᱜ ᱛᱟᱦᱮᱸ ᱠᱟᱱ ᱛᱟᱭᱟ᱾ ᱩᱱᱤᱭᱟᱜ ᱵᱮᱣᱦᱟᱨ ᱱᱚᱰᱮ ᱵᱚᱱ ᱧᱮᱞᱟ, ᱩᱱᱤᱭᱟᱜ ᱜᱩᱱ ᱵᱚᱱ ᱧᱮᱞᱟ᱾ ᱡᱚᱛᱚ ᱠᱷᱚᱱ ᱯᱟᱹᱦᱤᱞ ᱨᱮ ᱦᱮᱨᱳᱫ ᱨᱟᱡᱟᱣᱟᱜ ᱠᱟᱥᱛᱟᱣ, ᱢᱤᱫᱴᱮᱡ ᱜᱚᱡ ᱵᱤᱵᱮᱠ ᱨᱮᱭᱟᱜ ᱜᱩᱱ ᱠᱟᱥᱛᱟᱜ ᱠᱟᱱᱮ ᱚᱱᱠᱟ ᱧᱮᱞ ᱧᱟᱢᱚᱜᱼᱟ᱾ ᱢᱮᱱᱠᱷᱟᱱ ᱩᱱᱤ ᱫᱚ ᱥᱟᱹᱨᱤ ᱥᱟᱹᱨᱤ ᱪᱮ ᱩᱱᱤ ᱫᱚ ᱠᱟᱥᱛᱟᱜ ᱠᱟᱱ ᱜᱮᱭᱟᱭ, ᱚᱱᱟ ᱵᱩᱡᱷᱟᱹᱣ ᱟᱹᱰᱤ ᱡᱟᱹᱨᱩᱲᱟ᱾ 14 ᱠᱟᱹᱨᱤ ᱞᱮ ᱚᱞ ᱠᱟᱱᱟ, ᱡᱤᱥᱩᱣᱟᱜ ᱧᱩᱛᱩᱢ ᱫᱚ ᱜᱚᱴᱟ ᱴᱟᱺᱰᱤ ᱯᱟᱥᱱᱟᱣ ᱟᱠᱟᱱ ᱛᱟᱦᱮᱸ ᱠᱟᱱᱛᱮ ᱦᱮᱨᱳᱫ ᱨᱟᱡᱽ ᱦᱚᱸ ᱡᱤᱥᱩᱣᱟᱜ ᱠᱟᱛᱷᱟᱭ ᱟᱸᱡᱚᱢ ᱛᱤᱭᱳᱜ ᱠᱮᱫᱟ᱾ ᱩᱱᱨᱮ ᱟᱫᱚᱢ ᱟᱫᱚᱢ ᱦᱚᱲ ᱠᱚ ᱢᱮᱱᱮᱫ ᱛᱟᱦᱮᱸ ᱠᱟᱱᱟ, "ᱱᱩᱭ ᱫᱚᱭ ᱡᱚᱦᱟᱱ ᱵᱟᱵᱟᱯᱛᱤᱥᱤᱡ ᱠᱟᱱᱟᱭ᱾" ᱪᱮᱫ ᱠᱚ ᱟᱸᱡᱚᱢ ᱧᱟᱢ ᱠᱮᱫᱟ? ᱢᱮᱛᱟᱜ ᱢᱮ, ᱡᱤᱥᱩᱣᱟᱜ ᱢᱤᱢᱤᱫ ᱦᱟᱦᱟᱲᱟ ᱠᱟᱹᱢᱤ ᱠᱚ ᱵᱟᱨᱮᱛᱮ ᱱᱩᱭ ᱫᱚ ᱟᱸᱡᱚᱢ ᱠᱮᱫᱟᱭ᱾ ᱟᱨ ᱚᱱᱟ ᱠᱚ ᱦᱟᱦᱟᱲᱟ ᱠᱟᱹᱢᱤ ᱚᱠᱟᱴᱟᱜ ᱡᱤᱥᱩᱭᱮ ᱪᱤᱠᱟᱭᱮᱫ ᱠᱟᱱ, ᱛᱤᱨᱮ ᱚᱱᱟ ᱟᱸᱡᱚᱢ ᱠᱮᱫ ᱠᱷᱟᱱ, ᱚᱱᱟ ᱟᱸᱡᱚᱢ ᱠᱟᱛᱮ ᱩᱱᱤ ᱫᱚ ᱪᱮᱫ ᱮ ᱵᱩᱡᱷᱟᱹᱣ ᱠᱮᱫᱟᱭ? ᱨᱟᱡᱟ ᱦᱮᱨᱳᱫ ᱫᱚ ᱪᱮᱫ ᱮ ᱵᱩᱡᱷᱟᱹᱣ ᱠᱮᱫᱟ? ᱩᱱᱤ ᱫᱚ ᱱᱚᱣᱟᱭ ᱵᱩᱡᱷᱟᱹᱣ ᱠᱮᱫᱟ ᱡᱮ ᱡᱚᱦᱚᱱ ᱵᱟᱵᱟᱯᱛᱤᱥᱤᱡ ᱮ ᱡᱤᱣᱮᱫ ᱵᱤᱨᱤᱫ ᱠᱟᱱᱟ᱾ ᱢᱮᱛᱟᱜ ᱢᱮ, ᱢᱤᱫᱴᱮᱡ ᱚᱠᱟᱴᱟᱜ ᱜᱷᱟᱹᱴ ᱨᱮᱭᱟᱜ ᱦᱩᱫᱤᱥ ᱠᱟᱱ, ᱢᱤᱫᱴᱮᱡ ᱠᱨᱤᱢᱤᱱᱟᱞ ᱚᱠᱟᱴᱟᱜ ᱛᱷᱤᱝᱠᱤᱝ ᱠᱟᱱ, ᱚᱱᱟ ᱜᱷᱟᱹᱴ ᱨᱮᱭᱟᱜ ᱦᱩᱫᱤᱥ ᱨᱮ ᱩᱱᱤ ᱫᱚ ᱢᱮᱱᱟᱭᱟ᱾ ᱩᱱᱤᱭᱟᱜ ᱦᱩᱫᱤᱥ ᱫᱚ ᱡᱤᱥᱩ ᱵᱟᱨᱮ ᱛᱮᱫᱚ ᱵᱟᱝ, ᱢᱮᱱᱠᱷᱟᱱ ᱚᱠᱚᱭᱮ ᱜᱚᱡ ᱠᱟᱫᱮ ᱩᱱᱤ ᱵᱟᱨᱮᱛᱮ, ᱩᱱᱤᱭᱟᱜ ᱦᱩᱫᱤᱥ ᱫᱚ ᱪᱟᱞᱟᱜ ᱠᱟᱱᱟ, ᱩᱱᱤᱭᱟᱜ ᱵᱤᱵᱮᱠ ᱫᱚ ᱟᱹᱭᱩᱨ ᱫᱤ ᱠᱟᱱᱟ ᱥᱟᱹᱨᱤᱭᱟᱜ ᱥᱮ᱾ ᱧᱮᱞ ᱢᱮ, ᱟᱢ ᱩᱱᱤᱢ ᱜᱚᱡ ᱞᱮᱫᱮᱭᱟ᱾ ᱢᱮᱛᱟᱜ ᱢᱮ, ᱟᱭᱟᱜ ᱚᱠᱟᱴᱟᱜ ᱵᱷᱩᱞ ᱠᱟᱱ ᱛᱟᱭ, ᱟᱭᱟᱜ ᱚᱠᱟᱴᱟᱜ ᱵᱟᱹᱲᱤᱡᱟᱜ ᱪᱤᱠᱟᱣ ᱠᱟᱫᱟᱭ, ᱚᱱᱟ ᱥᱮᱫ ᱩᱱᱤᱭᱟᱜ ᱚᱠᱟᱴᱟᱜ ᱵᱤᱵᱮᱠ ᱦᱮᱱᱟᱜ, ᱚᱱᱟ ᱦᱮᱨᱚᱫ ᱨᱟᱡᱟᱣᱟᱜ ᱵᱤᱵᱮᱠ ᱫᱚ ᱟᱢ ᱪᱮᱫ ᱮᱢ ᱵᱷᱩᱞ ᱠᱟᱫᱟ, ᱚᱱᱟ ᱥᱮᱫ ᱮ ᱟᱹᱭᱩᱨ ᱫᱤ ᱠᱟᱱ ᱛᱟᱦᱮᱱᱟ᱾ ᱩᱱᱤ ᱫᱚ ᱟᱴᱠᱟᱨ ᱧᱟᱢ ᱠᱮᱫᱟ ᱡᱮ ᱩᱱᱤ ᱫᱚ ᱵᱷᱩᱞ ᱠᱟᱫᱟᱭ᱾ ᱠᱷᱟᱹᱴᱤ ᱛᱮ ᱨᱟᱡᱟ ᱦᱮᱨᱚᱫ ᱟᱡ ᱮ ᱱᱚᱣᱟ ᱵᱟᱰᱟᱭᱟ ᱡᱮ ᱡᱚᱦᱚᱱ ᱵᱟᱵᱟᱯᱛᱤᱥᱤᱡ ᱫᱚ ᱥᱚᱢᱟᱡᱽ ᱨᱮ ᱢᱤᱫᱴᱮᱡ ᱢᱚᱡᱽ ᱦᱚᱲᱮ ᱛᱟᱦᱮᱸ ᱠᱟᱱᱟ, ᱵᱷᱟᱜᱮᱭᱟᱭ ᱨᱚᱲᱮᱫ ᱠᱟᱱ ᱛᱟᱦᱮᱱᱟ᱾ ᱤᱧ ᱚᱠᱟᱴᱟᱜ ᱤᱧ ᱵᱷᱩᱞ ᱠᱟᱫᱟ, ᱤᱧ ᱚᱠᱟᱴᱟᱜ ᱤᱧ ᱜᱟᱹᱞᱛᱤ ᱠᱟᱫᱟ, ᱤᱧ ᱵᱚᱭᱦᱟ ᱨᱮᱱ ᱵᱟᱹᱦᱩ ᱤᱧ ᱞᱟᱹᱜᱤᱫ ᱛᱮᱧ ᱫᱚᱦᱚ ᱠᱟᱫᱮᱭᱟ, ᱚᱠᱟᱴᱟᱜ ᱩᱱᱤ ᱨᱚᱲᱮᱫ ᱠᱟᱱ ᱛᱟᱦᱮᱱᱟ, ᱩᱱᱤ ᱫᱚ ᱡᱟᱦᱟᱱᱟᱜ ᱜᱟᱹᱞᱛᱤ ᱨᱮᱫᱚ ᱵᱟᱭ ᱛᱟᱦᱮᱸ ᱠᱟᱱᱟ᱾ ᱟᱨ ᱚᱱᱠᱟᱱ ᱦᱚᱲ ᱚᱠᱚᱭ ᱫᱚ ᱥᱚᱢᱟᱡᱽ ᱨᱮ ᱥᱚᱢᱢᱟᱱ ᱧᱟᱢ ᱡᱟᱹᱨᱩᱲ ᱠᱟᱱ ᱛᱟᱭᱟ, ᱚᱠᱚᱭ ᱫᱚ ᱥᱚᱢᱟᱡᱽ ᱨᱮ ᱩᱱᱤᱭᱟᱜ ᱵᱟᱹᱲᱤᱡ ᱵᱟᱵᱚᱛ ᱨᱮ ᱚᱠᱚᱭ ᱦᱚᱸ ᱵᱟᱠᱚ ᱢᱮᱱ ᱫᱟᱲᱮᱭᱟᱜᱼᱟ, ᱡᱚᱦᱚᱱ ᱵᱟᱵᱟᱯᱛᱤᱥᱤ, ᱩᱱᱤᱧ ᱜᱚᱡ ᱠᱟᱫᱮᱭᱟ᱾ ᱥᱚᱢᱟᱡᱽ ᱨᱮ ᱩᱱᱤᱭᱟᱜ ᱫᱚ ᱢᱤᱫᱴᱮᱡ ᱢᱟᱱᱚᱛ, ᱢᱤᱫᱴᱮᱡ ᱥᱚᱢᱢᱟᱱ ᱛᱟᱦᱮᱸ ᱠᱟᱱᱟ ᱡᱚᱦᱚᱱ ᱵᱟᱵᱟᱯᱛᱤᱥᱤᱭᱟᱜ᱾ ᱟᱫᱚ ᱡᱚᱦᱚᱱ ᱵᱟᱵᱟᱯᱛᱤᱥᱤ ᱤᱧ ᱜᱚᱡ ᱠᱟᱫᱮᱭᱟ, ᱚᱱᱟ ᱡᱤᱱᱤᱥ ᱩᱱᱤᱭ ᱵᱟᱰᱟᱭ ᱧᱟᱢ ᱫᱟ, ᱩᱱᱤ ᱫᱚ ᱟᱴᱠᱟᱨ ᱧᱟᱢ ᱫᱟᱭ᱾ ᱩᱱᱤᱭᱟᱜ ᱵᱤᱵᱮᱠ ᱩᱱᱤᱭᱮ ᱢᱮᱛᱟᱣᱟᱭ ᱠᱟᱱᱟ, ᱩᱱᱤᱭᱮ ᱩᱥᱠᱩᱨ ᱫᱤ ᱠᱟᱱᱟ᱾ ᱢᱮᱛᱟᱜ ᱢᱮ, ᱩᱱᱤ ᱫᱚ ᱢᱚᱡᱽ ᱫᱚ ᱵᱟᱭ ᱟᱹᱭᱠᱟᱹᱣ ᱫᱟ, ᱟᱹᱰᱤ ᱰᱤᱥᱴᱟᱨᱵ ᱜᱮᱭᱟ᱾ ᱟᱨ ᱚᱱᱟ ᱤᱭᱟᱹᱛᱮ ᱩᱱᱤ ᱫᱚ ᱪᱮᱫ ᱦᱩᱫᱤᱥ ᱫᱟᱭ? ᱡᱚᱦᱚᱱ ᱵᱟᱵᱟᱯᱛᱤᱥᱤᱡ ᱫᱚ ᱦᱮᱡ ᱨᱩᱣᱟᱹᱲ ᱮᱱᱟᱭ᱾ ᱤᱧ ᱵᱷᱩᱞ ᱨᱮᱧ ᱛᱟᱦᱮᱸ ᱠᱟᱱᱟ, ᱤᱧ ᱜᱟᱹᱞᱛᱤ ᱟᱠᱟᱫᱟ, ᱦᱮᱡ ᱨᱩᱣᱟᱹᱲ ᱮᱱᱟᱭ᱾ ᱩᱱᱤ ᱫᱚ ᱱᱚᱣᱟ ᱨᱚᱲ ᱫᱟᱭ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱜᱤᱫᱽᱨᱟᱹ ᱠᱚ, ᱛᱤᱨᱮ ᱟᱵᱚ ᱡᱟᱦᱟᱱᱟᱜ ᱵᱷᱩᱞ ᱵᱚᱱ ᱪᱤᱠᱟᱭᱮᱫᱟ, ᱛᱤᱨᱮ ᱡᱟᱦᱟᱱᱟᱜ ᱜᱟᱹᱞᱛᱤ ᱨᱮᱵᱚᱱ ᱛᱟᱦᱮᱱ ᱠᱟᱱᱟ, ᱟᱫᱚᱢ ᱚᱠᱛᱮ ᱵᱚᱱ ᱵᱟᱰᱟᱭ ᱜᱮᱭᱟ ᱱᱚᱣᱟ ᱫᱚ ᱵᱟᱝ ᱪᱤᱠᱟᱭ ᱞᱮᱠ ᱡᱟᱹᱨᱩᱲ ᱛᱟᱦᱮᱸ ᱠᱟᱱᱟ᱾ ᱠᱩᱢᱵᱽᱲᱩ, ᱡᱩᱫᱤ ᱵᱚᱱ ᱠᱩᱢᱵᱽᱲᱩ ᱟᱠᱟᱫ ᱠᱷᱟᱡ, ᱯᱟᱥᱮᱡ ᱵᱤᱵᱮᱠ ᱫᱚ ᱟᱵᱚᱭ ᱞᱟᱹᱭ ᱟᱵᱚᱱᱟ, "ᱱᱚᱣᱟ ᱢᱟ ᱠᱩᱢᱵᱽᱲᱩ ᱠᱟᱱ, ᱟᱢ ᱢᱟ ᱤᱥᱚᱨ ᱨᱮᱱ ᱜᱤᱫᱽᱨᱟᱹ ᱠᱟᱱᱮᱢ᱾" ᱟᱫᱚᱢ ᱚᱠᱛᱮ ᱨᱮ ᱯᱟᱥᱮᱡ ᱮᱲᱮ ᱨᱚᱲ, ᱯᱟᱥᱮᱡ ᱵᱤᱵᱮᱠ ᱫᱚ ᱟᱵᱚᱭᱮ ᱞᱟᱹᱭ ᱟᱵᱚᱱ ᱠᱟᱱᱟ, ᱫᱤᱥᱟᱹ ᱦᱚᱪᱚᱭᱮᱫ ᱵᱚᱱᱟ, "ᱫᱤᱥᱟᱹᱭ ᱢᱮ, ᱟᱢ ᱫᱚ ᱪᱮᱫ ᱮᱢ ᱨᱚᱲ ᱞᱮᱫᱟ? ᱟᱢ ᱫᱚ ᱮᱲᱮᱢ ᱨᱚᱲ ᱠᱟᱫᱟ᱾" ᱟᱫᱚᱢ ᱚᱠᱛᱮ ᱨᱮ ᱧᱩ ᱵᱩᱞᱩᱜ, ᱯᱟᱥᱮᱡ ᱵᱤᱵᱮᱠ ᱫᱚ ᱱᱚᱣᱟ ᱦᱚᱸ ᱢᱮᱱᱫᱟᱭ, ᱟᱢᱟᱜ ᱦᱚᱲᱢᱚ ᱢᱟ ᱤᱥᱥᱚᱨᱟᱜ ᱢᱩᱱᱫᱤᱞ ᱠᱟᱱ, ᱤᱥᱥᱚᱨᱟᱜ ᱥᱚᱱᱚᱛ ᱡᱤᱣᱤ ᱨᱮᱭᱟᱜ ᱢᱩᱱᱫᱤᱞ ᱠᱟᱱ, ᱪᱤᱠᱟᱛᱮ ᱟᱢ ᱫᱚ ᱱᱚᱣᱟ ᱠᱚ ᱚᱠᱟᱴᱟᱜ ᱛᱮᱫᱚ ᱵᱩᱞᱩᱜᱼᱟ, ᱚᱱᱠᱟᱱᱟᱜ ᱡᱤᱱᱤᱥ ᱫᱚ ᱪᱤᱠᱟᱛᱮᱢ ᱵᱮᱣᱦᱟᱨ ᱫᱟ? ᱟᱫᱚᱢ ᱚᱠᱛᱮ ᱨᱮ ᱟᱵᱚᱣᱟᱜ ᱠᱚᱱᱥᱤᱭᱟᱥ, ᱟᱵᱚᱣᱟᱜ ᱵᱤᱵᱮᱠ ᱫᱚ ᱞᱟᱹᱭ ᱟᱵᱚᱱ ᱠᱟᱱᱟ᱾ ᱟᱫᱚᱢ ᱦᱚᱲ ᱯᱟᱥᱮ ᱞᱚᱴ ᱜᱷᱩᱴᱤ ᱠᱟᱹᱢᱤ ᱨᱮ ᱢᱮᱱᱟᱜ ᱠᱚᱣᱟ, ᱵᱮᱵᱟᱯᱞᱟ ᱛᱮ ᱚᱲᱟᱜ ᱨᱮ ᱫᱚᱦᱚ ᱟᱠᱟᱫ ᱠᱚᱣᱟ᱾ ᱟᱨ ᱵᱤᱵᱮᱠ ᱯᱟᱥᱮ ᱢᱮᱱᱫᱟ, ᱪᱮᱫ ᱱᱚᱣᱟ ᱫᱚ ᱥᱚᱢᱟᱡᱽ ᱥᱮᱫ ᱞᱮᱠᱟᱛᱮ ᱵᱷᱟᱜᱮᱭᱟᱜ ᱮᱢ ᱠᱟᱹᱢᱤ ᱠᱟᱱᱟ? ᱥᱚᱫᱚᱨᱮᱫ ᱠᱟᱱ ᱜᱮᱭᱟ᱾ ᱛᱤᱨᱮ ᱟᱵᱚ, ᱛᱤᱨᱮ ᱜᱷᱟᱹᱴ ᱨᱮᱭᱟᱜ ᱵᱩᱡᱽ ᱨᱮᱵᱚᱱ ᱛᱟᱦᱮᱱ ᱠᱟᱱᱟ, ᱛᱤᱨᱮ ᱜᱷᱟᱹᱴ ᱨᱮᱭᱟᱜ ᱵᱩᱡᱽ ᱦᱮᱡ ᱟᱵᱚᱱ ᱠᱟᱱᱟ, ᱥᱚᱢᱚᱡᱽ, ᱛᱤᱨᱮ ᱜᱷᱟᱹᱴ ᱨᱮᱭᱟᱜ ᱟᱱᱰᱟᱨᱥᱴᱮᱱᱰᱤᱝ ᱦᱮᱡ ᱟᱵᱚᱱ ᱠᱟᱱᱟ, ᱩᱱᱨᱮ ᱮᱠᱮᱱ ᱢᱤᱫᱴᱮᱡ ᱜᱮ ᱡᱟᱭᱜᱟ ᱦᱮᱱᱟᱜᱼᱟ, ᱚᱠᱟ ᱴᱷᱮᱡ ᱪᱟᱞᱟᱣ ᱞᱮᱱᱠᱷᱟᱱ ᱚᱸᱰᱮ ᱫᱚ ᱥᱚᱢᱚᱥᱭᱟ ᱨᱮᱭᱟᱜ, ᱢᱩᱥᱠᱤᱞ ᱨᱮᱭᱟᱜ ᱥᱚᱢᱟᱫᱷᱟᱱ, ᱡᱚᱵᱟᱵ ᱵᱚᱱ ᱧᱟᱢ ᱫᱟᱲᱮᱭᱟᱜᱼᱟ᱾ ᱟᱨ ᱚᱱᱟ ᱥᱚᱢᱟᱫᱷᱟᱱ ᱫᱚ ᱯᱟᱥᱮᱡ ᱵᱚᱱ ᱵᱩᱡᱷᱟᱹᱣᱮᱫ ᱠᱟᱱ ᱜᱮᱭᱟ, ᱮᱠᱮᱱ ᱡᱤᱥᱩ ᱨᱮ ᱢᱮᱱᱟᱜᱼᱟ᱾ ᱮᱠᱮᱱ ᱡᱤᱥᱩ ᱴᱷᱮᱡ ᱦᱮᱡ ᱞᱮᱱᱠᱷᱟᱱ ᱟᱵᱚ ᱫᱚ ᱚᱸᱰᱮ ᱵᱚᱱ ᱡᱤᱛᱟᱹᱣ ᱫᱟᱲᱮᱭᱟᱜᱼᱟ᱾ ᱮᱱᱛᱮ ᱱᱚᱣᱟ ᱫᱷᱟᱹᱨᱛᱤ ᱨᱮ ᱵᱩᱜᱤ ᱢᱟ ᱡᱟᱦᱟᱸᱭ ᱦᱚᱲ ᱜᱮᱠᱚ ᱵᱩᱜᱤ ᱫᱟᱲᱮᱭᱟᱜᱼᱟ᱾ ᱦᱚᱲᱢᱚ ᱥᱮᱫ ᱞᱮᱠᱟᱛᱮ ᱡᱟᱦᱟᱸᱭ ᱜᱮ ᱰᱚᱠᱴᱚᱨ ᱴᱷᱮᱱ ᱪᱟᱞᱟᱣ ᱞᱮᱱᱠᱷᱟᱱ ᱚᱸᱰᱮ ᱵᱩᱜᱤ ᱞᱟᱹᱜᱤᱫ ᱠᱩᱨᱩᱢᱩᱴᱩ ᱞᱮᱠᱷᱟᱱ ᱵᱩᱜᱤ ᱫᱚᱭ ᱧᱟᱢ ᱫᱟᱲᱮᱭᱟᱜᱼᱟ, ᱵᱮᱥᱚᱜᱼᱟᱭ, ᱡᱩᱛᱩᱜᱼᱟᱭ᱾ ᱢᱮᱱᱠᱷᱟᱱ ᱢᱚᱱᱮ ᱚᱱᱛᱚᱨ ᱨᱮᱭᱟᱜ ᱚᱠᱟᱴᱟᱜ, ᱵᱤᱵᱮᱠ ᱨᱮᱭᱟᱜ ᱚᱠᱟᱴᱟᱜ ᱜᱷᱟᱹᱴ ᱦᱮᱱᱟᱜᱼᱟ, ᱜᱚᱡ ᱵᱤᱵᱮᱠ ᱨᱮ ᱡᱩᱫᱤ ᱡᱤᱭᱚᱱ ᱧᱮᱧᱮᱞᱮᱢ ᱢᱮᱱᱮᱫ ᱠᱟᱱ ᱠᱷᱟᱡ, ᱛᱚᱵᱮ ᱫᱚ ᱚᱱᱟ ᱨᱮᱱ ᱰᱚᱠᱴᱚᱨ ᱫᱚ ᱮᱠᱮᱱ ᱡᱤᱥᱩ ᱠᱟᱱᱟ᱾ ᱮᱠᱮᱱ ᱡᱤᱥᱩ ᱦᱚᱛᱮ ᱛᱮᱜᱮ ᱟᱵᱚ ᱫᱚ ᱟᱵᱚᱣᱟᱜ ᱵᱤᱵᱮᱠ ᱚᱠᱟᱴᱟᱜ ᱜᱩᱡᱩᱜ ᱥᱮᱫ ᱢᱚᱦᱰᱟᱣ ᱠᱟᱱᱟ, ᱚᱱᱟ ᱫᱚ ᱣᱟᱯᱟᱥ ᱡᱤᱭᱚᱱ ᱥᱮᱫ ᱦᱮᱡ ᱫᱟᱲᱮᱭᱟᱜᱼᱟ, ᱡᱤᱭᱚᱱᱮ ᱧᱟᱢ ᱫᱟᱲᱮᱭᱟᱜᱼᱟ᱾ ᱚᱞ ᱠᱟᱱᱟ ᱡᱚᱦᱚᱱ ᱯᱟᱹᱦᱤᱞ ᱪᱤᱴᱷᱤ, ᱚᱱᱟ ᱨᱮᱭᱟᱜ 1 ᱦᱟᱹᱴᱤᱧ ᱟᱨ ᱚᱱᱟ ᱨᱮᱭᱟᱜ 9 ᱠᱟᱹᱞᱤ ᱨᱮ, ᱟᱵᱚ ᱫᱚ ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ, ᱮᱸᱰᱮᱠᱷᱟᱱ ᱩᱱᱤ ᱫᱚ ᱩᱱ ᱨᱮᱜᱮ ᱟᱵᱚᱣᱟᱜ ᱠᱟᱹᱭ ᱠᱚᱭ ᱤᱠᱟᱹᱭ ᱛᱟᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱮᱱᱛᱮ ᱩᱱᱤ ᱫᱚᱭ ᱯᱟᱹᱛᱭᱟᱹᱨ ᱜᱮᱭᱟ ᱟᱨ ᱛᱤᱥ ᱦᱚᱸ ᱵᱟᱭ ᱵᱮᱫᱷᱚᱨᱚᱢᱟ᱾ ᱨᱟᱡᱟ ᱦᱮᱨᱳᱫ ᱟᱜ ᱠᱟᱥᱛᱟᱣ ᱧᱮᱞᱚᱜ ᱠᱟᱱ ᱛᱟᱦᱮᱱᱟ ᱡᱮ ᱥᱟᱹᱨᱤᱜᱮ ᱠᱟᱥᱛᱟᱜ ᱠᱟᱱᱟ ᱡᱟᱹᱱᱤᱡ, ᱢᱮᱱᱠᱷᱟᱱ ᱵᱟᱭ ᱠᱟᱥᱛᱟᱣ ᱞᱮᱱᱟ᱾ ᱮᱠᱮᱱ ᱟᱴᱠᱟᱨ ᱠᱮᱫᱟ᱾ ᱢᱮᱱᱠᱷᱟᱱ ᱪᱮᱫ ᱪᱤᱠᱟᱭ ᱦᱩᱭᱩᱜᱼᱟ, ᱪᱤᱠᱟᱛᱮ ᱱᱚᱣᱟ ᱡᱩᱛᱩᱜᱼᱟ, ᱵᱟᱭ ᱠᱩᱨᱩᱢᱩᱴᱩ ᱞᱮᱫᱟ᱾ ᱩᱱᱤᱭᱟᱜ ᱟᱸᱜᱚᱪ, ᱟᱫᱚᱢ ᱚᱠᱛᱮ ᱨᱮ ᱟᱵᱚ ᱢᱟᱱᱣᱟ ᱚᱠᱚᱭ ᱤᱥᱥᱚᱨ ᱵᱚᱱ ᱵᱟᱰᱟᱭ ᱠᱟᱫᱮ ᱥᱮ ᱵᱟᱵᱚᱱ ᱵᱟᱰᱟᱭ ᱠᱟᱫᱮ, ᱟᱫᱚᱢ ᱚᱠᱛᱮ ᱨᱮ ᱴᱷᱤᱠ ᱱᱚᱝᱠᱟᱱᱟᱜ ᱟᱸᱜᱚᱪ ᱧᱮᱞᱚᱜᱚᱜ ᱠᱟᱱᱟ᱾ ᱢᱤᱫᱴᱮᱡ ᱜᱚᱡ ᱵᱤᱵᱮᱠ ᱨᱮᱭᱟᱜ ᱟᱸᱜᱚᱪ ᱪᱮᱫ ᱞᱮᱠᱟᱱᱟᱜ ᱛᱟᱦᱮᱱ ᱠᱟᱱᱟ, ᱱᱚᱰᱮ ᱵᱚᱱ ᱧᱮᱞᱟ ᱚᱱᱟ ᱨᱮᱭᱟᱜ ᱜᱩᱱ᱾ 15 ᱠᱟᱹᱞᱤ ᱟᱨ 16 ᱠᱟᱹᱞᱤ ᱨᱮ ᱵᱚᱱ ᱯᱟᱲᱦᱟᱣ ᱠᱮᱫᱟ ᱡᱮ ᱦᱚᱲ ᱠᱚ ᱢᱮᱱᱮᱫ ᱛᱟᱦᱮᱸ ᱠᱟᱱᱟ ᱡᱮ ᱱᱩᱭ ᱫᱚ ᱮᱞᱤᱭᱟ ᱠᱟᱱᱟᱭ, ᱢᱟᱨᱮ ᱱᱤᱭᱚᱢ ᱨᱮᱱ ᱢᱤᱫᱴᱮᱡ ᱱᱟᱵᱤ ᱠᱟᱱᱟᱭ᱾ ᱩᱱᱤ ᱵᱟᱵᱚᱛ ᱨᱮᱠᱚ ᱢᱮᱱᱫᱟ ᱡᱮ ᱱᱩᱭ ᱫᱚ ᱮᱞᱤᱭᱟ ᱠᱟᱱᱟᱭ, ᱮᱞᱤᱭᱟ ᱠᱟᱱᱟᱭ᱾ ᱢᱮᱱᱠᱷᱟᱱ ᱛᱤᱨᱮᱵᱚᱱ ᱧᱮᱞ ᱞᱮᱠᱷᱟᱱ ᱦᱮᱨᱳᱫ ᱨᱟᱡᱟᱣᱟᱜ ᱢᱚᱱᱮ ᱨᱮ ᱪᱮᱫ ᱪᱟᱞᱟᱜ ᱠᱟᱱᱟ? ᱦᱮᱨᱳᱫ ᱨᱟᱡᱟᱣᱟᱜ ᱢᱚᱱᱮ ᱨᱮ ᱚᱠᱟᱴᱟᱜ ᱦᱩᱫᱤᱥ ᱢᱮᱱᱟᱜᱼᱟ, ᱠᱷᱟᱹᱴᱤ ᱛᱮ ᱱᱤᱥᱪᱤᱛ ᱨᱩᱯ ᱨᱮ ᱩᱱᱤ ᱫᱚ ᱱᱚᱣᱟᱭ ᱦᱩᱫᱤᱥᱮᱫ ᱛᱟᱦᱮᱸ ᱠᱟᱱᱟ ᱡᱮ ᱱᱩᱭ ᱫᱚ ᱡᱚᱦᱚᱱ ᱵᱟᱯᱛᱤᱥᱤ ᱠᱟᱱ ᱜᱮᱭᱟᱭ᱾ ᱟᱨ ᱢᱤᱫ ᱞᱮᱠᱟᱛᱮ ᱟᱸᱜᱚᱪᱮᱫ ᱠᱟᱱᱟᱭ᱾ ᱱᱚᱰᱮ ᱵᱚᱱ ᱯᱟᱲᱦᱟᱣ ᱞᱮᱠᱷᱟᱱ 15 ᱠᱟᱹᱞᱤ ᱟᱨ 16 ᱠᱟᱹᱞᱤ ᱨᱮ, ᱢᱟᱨᱠ 6 ᱦᱟᱹᱴᱤᱧ ᱨᱮᱱᱟᱜ 15 ᱟᱨ 16 ᱠᱟᱹᱞᱤ ᱨᱮ ᱩᱱᱤᱭᱮ ᱢᱮᱱᱫᱟ, "ᱚᱱᱮ ᱚᱠᱚᱭᱟᱜ ᱵᱚᱦᱚᱜ ᱤᱧ ᱢᱟᱜ ᱧᱩᱨ ᱚᱪᱚ ᱞᱮᱫ ᱛᱟᱭ, ᱤᱧ ᱢᱟᱜ ᱚᱪᱚ ᱞᱮᱫ ᱛᱟᱭ᱾ ᱤᱧ ᱢᱟᱜ ᱚᱪᱚ ᱞᱮᱫᱟᱭ᱾ ᱤᱧ ᱢᱟᱜ ᱚᱪᱚ ᱞᱮᱫᱟᱹᱧ᱾ ᱦᱮᱨᱳᱫ ᱨᱟᱡᱽ ᱫᱚ ᱟᱭᱟᱜ ᱜᱷᱟᱹᱴᱮ ᱟᱸᱜᱚᱪ ᱫᱟᱭ, ᱢᱮᱱᱠᱷᱟᱱ ᱢᱚᱱᱮ ᱯᱷᱮᱨᱟᱣ ᱨᱮᱭᱟᱜ ᱛᱷᱚᱨ ᱵᱟᱭ ᱦᱩᱫᱤᱥ ᱫᱟ᱾ ᱟᱫᱚᱢ ᱚᱠᱛᱮ ᱨᱮ ᱟᱵᱚ ᱠᱚ ᱛᱟᱞᱟ ᱨᱮᱦᱚᱸ ᱱᱚᱝᱠᱟᱱᱟᱜ ᱵᱮᱣᱦᱟᱨ ᱵᱚᱱ ᱧᱮᱞ ᱧᱟᱢ ᱫᱟ᱾ ᱟᱸᱜᱚᱪᱮᱫ ᱠᱟᱱ ᱜᱮ, ᱦᱮᱸ, ᱧᱩ ᱠᱟᱫᱟ, ᱦᱮᱸ, ᱠᱩᱢᱵᱽᱲᱩ ᱠᱟᱹᱫᱟᱹᱧ, ᱦᱮᱸ, ᱞᱚᱴ ᱜᱷᱩᱴᱤ ᱨᱮᱭᱟᱜ ᱤᱧ ᱠᱟᱹᱢᱤ ᱠᱟᱫᱟ᱾ ᱢᱮᱱᱠᱷᱟᱱ ᱢᱚᱱᱮ ᱯᱷᱮᱨᱟᱣ ᱨᱮᱭᱟᱜ, ᱟᱪᱪᱷᱟ, ᱴᱷᱤᱠ ᱜᱮᱭᱟ, ᱤᱥᱥᱚᱨ ᱵᱟᱵᱟ ᱪᱮᱫ ᱥᱟᱹᱡᱟᱹᱭ ᱤᱢᱟᱹᱧᱟ? ᱨᱟᱡᱟ ᱦᱮᱨᱳᱫ ᱱᱚᱣᱟᱭ ᱟᱸᱜᱚᱪ ᱠᱮᱫᱟᱭ᱾ ᱢᱮᱱᱠᱷᱟᱱ ᱚᱱᱠᱟ ᱟᱹᱭᱠᱟᱹᱜ ᱠᱟᱱᱟ ᱡᱮ ᱱᱩᱭ ᱫᱚ, ᱦᱮᱸ, ᱯᱟᱥᱮᱡ ᱥᱟᱹᱨᱤ ᱥᱟᱹᱨᱤ ᱟᱸᱜᱚᱪ ᱫᱟᱭ, ᱢᱮᱱᱠᱷᱟᱱ ᱩᱱᱤ ᱫᱚ ᱵᱟᱭ ᱟᱸᱜᱚᱪ ᱞᱮᱫᱟ᱾ ᱮᱠᱮᱱ ᱱᱚᱣᱟ ᱵᱩᱡᱷᱟᱹᱣ ᱥᱮ ᱮᱠᱮᱱ ᱱᱚᱣᱟ ᱦᱚᱲ ᱥᱟᱢᱟᱝ ᱨᱮ ᱱᱚᱣᱟ ᱨᱚᱲ ᱡᱮ, ᱦᱮᱸ, ᱡᱩᱫᱤ ᱞᱚᱴ ᱜᱷᱩᱴᱤ ᱠᱟᱹᱢᱤ ᱨᱮ ᱡᱟᱦᱟᱸᱭ ᱢᱮᱱᱟᱭ ᱠᱷᱟᱡ, ᱱᱚᱣᱟ ᱢᱮᱱᱫᱟᱭ, "ᱦᱮᱸ, ᱞᱚᱴ ᱜᱷᱩᱴᱤᱧ ᱠᱟᱹᱢᱤ ᱟᱠᱟᱫᱟ᱾ ᱦᱮᱸ, ᱤᱧ ᱠᱩᱢᱵᱽᱲᱩ ᱟᱠᱟᱫᱟ᱾" ᱡᱩᱫᱤ ᱠᱩᱢᱵᱽᱲᱩ ᱦᱚᱲ ᱡᱩᱫᱤ ᱢᱮᱱᱮᱫ ᱠᱟᱱᱟ, "ᱦᱮᱸ, ᱤᱧ ᱠᱩᱢᱵᱽᱲᱩ ᱟᱠᱟᱫᱟ᱾" ᱱᱚᱰᱮ ᱵᱚᱱ ᱧᱮᱞ ᱞᱮᱠᱷᱟᱱ, ᱦᱚᱲ ᱠᱚ ᱥᱟᱢᱟᱝ ᱨᱮ ᱩᱱᱤ ᱫᱚ ᱦᱩᱫᱤᱥ ᱫᱟᱭ᱾ ᱱᱚᱣᱟ ᱫᱚ ᱚᱠᱟᱴᱟᱜ ᱦᱩᱫᱤᱥᱮᱫ ᱛᱟᱦᱮᱸ ᱠᱟᱱᱟ, ᱚᱱᱟ ᱵᱟᱵᱚᱛ ᱨᱮ ᱜᱟᱞᱢᱟᱨᱟᱣ ᱫᱟᱭ᱾ ᱛᱤᱨᱮ ᱢᱮᱱᱫᱟᱭ, "ᱚᱱᱮ ᱚᱠᱚᱭᱟᱜ ᱵᱚᱦᱚᱜ ᱤᱧ ᱢᱟᱜ ᱧᱩᱨ ᱚᱪᱚ ᱞᱮᱫ ᱛᱟᱭ, ᱟᱭᱟᱜ ᱜᱷᱟᱹᱴ ᱮ ᱟᱸᱜᱚᱪ ᱫᱟᱭ, ᱢᱮᱱᱠᱷᱟᱱ ᱢᱚᱱᱮ ᱯᱷᱮᱨᱟᱣ ᱫᱚ ᱪᱮᱫ ᱦᱩᱭ ᱠᱚᱜᱼᱟ?" ᱯᱟᱥᱮᱡ ᱨᱟᱡᱟ ᱦᱮᱨᱚᱫ ᱫᱚ ᱟᱸᱜᱚᱪ ᱠᱮᱭᱟᱭ ᱟᱨ ᱤᱱᱟᱹ ᱠᱟᱛᱮ ᱱᱚᱣᱟ ᱟᱸᱜᱚᱪ ᱠᱮᱭᱟ ᱡᱮ, "ᱦᱮᱸ, ᱤᱧ ᱫᱚᱧ ᱵᱷᱩᱞ ᱨᱮ ᱢᱤᱱᱟᱹᱧᱟ, ᱛᱮ ᱤᱥᱥᱚᱨ ᱥᱟᱢᱟᱝ ᱨᱮ ᱱᱚᱣᱟ ᱫᱚ ᱵᱟᱝ ᱴᱷᱤᱠᱟ, ᱦᱮᱸ? ᱤᱧ ᱵᱚᱭᱦᱟ ᱨᱮᱱ ᱚᱲᱟᱜ ᱦᱚᱲ, ᱤᱧ ᱨᱮᱱ ᱚᱲᱟᱜ ᱦᱚᱲᱤᱧ ᱵᱮᱱᱟᱣ ᱫᱮ ᱠᱟᱱᱟ, ᱩᱱᱤ ᱡᱤᱣᱮᱫ ᱛᱟᱦᱮᱱ ᱡᱚᱠᱷᱮᱡ ᱨᱮᱜᱮ᱾" ᱩᱱᱤ ᱫᱚ ᱢᱚᱱᱮ ᱵᱟᱭ ᱯᱷᱮᱨᱟᱣ ᱞᱮᱫ ᱛᱟᱭᱟ᱾ ᱢᱮᱛᱟᱜ ᱢᱮ, ᱢᱤᱫᱴᱮᱡ ᱠᱟᱥᱛᱟᱣ ᱢᱚᱱᱮ ᱫᱚ ᱵᱟᱝ ᱦᱮᱡ ᱞᱮᱱ ᱛᱟᱭᱟ᱾ ᱟᱨ ᱱᱚᱣᱟ ᱤᱭᱟᱹᱛᱮ ᱦᱮᱨᱚᱫ ᱫᱚ ᱱᱚᱣᱟ ᱥᱚᱫᱚᱨ ᱠᱮᱫᱟᱭ ᱡᱮ ᱤᱥᱥᱚᱨᱟᱜ ᱟᱛᱢᱟ, ᱤᱥᱥᱚᱨᱟᱜ ᱡᱤᱣ ᱡᱟᱦᱟᱱᱟᱜ ᱜᱮ ᱢᱤᱛᱟᱹᱧ ᱠᱟᱱ, ᱤᱧ ᱫᱚ ᱚᱱᱟ ᱫᱚ ᱵᱟᱹᱧ ᱪᱤᱠᱟᱹᱭᱟ᱾ ᱤᱧ ᱚᱠᱟᱴᱟᱜ ᱢᱚᱱᱮ ᱡᱚᱝ ᱢᱮᱱᱟᱜ ᱛᱤᱧ, ᱚᱱᱟᱜᱤᱧ ᱪᱤᱠᱟᱹᱭᱟ᱾ ᱢᱮᱛᱟᱜ ᱢᱮ, ᱦᱮᱨᱳᱫ ᱨᱟᱡᱟ ᱫᱚ ᱤᱥᱚᱨᱟᱜ ᱟᱛᱢᱟ ᱨᱮᱭᱟᱜ ᱠᱟᱹᱢᱤ ᱟᱭᱟᱜ ᱡᱤᱭᱚᱱ ᱨᱮ ᱵᱟᱭ ᱦᱩᱭ ᱚᱪᱚᱣᱟᱫᱟ᱾ ᱟᱨᱮ ᱯᱩᱥᱴᱟᱹᱣ ᱠᱮᱫᱟᱭ ᱡᱮ ᱤᱧᱟᱜ ᱵᱤᱵᱮᱠ ᱫᱚ ᱜᱚᱡ ᱜᱮᱭᱟ᱾ ᱴᱷᱤᱠ ᱚᱱᱠᱟ ᱜᱮ ᱛᱤᱦᱤᱧ ᱦᱚᱸ ᱱᱚᱣᱟ ᱫᱷᱟᱹᱨᱛᱤ ᱨᱮᱵᱚᱱ ᱧᱮᱞ ᱫᱟᱲᱮᱭᱟᱜᱼᱟ, ᱡᱟᱦᱟᱸᱭ ᱦᱚᱲ ᱡᱟᱦᱟᱱᱟᱜ ᱵᱟᱹᱲᱤᱡ ᱠᱟᱹᱢᱤ ᱨᱮ ᱢᱮᱱᱟᱜ ᱠᱚᱣᱟ, ᱡᱟᱦᱟᱱᱟᱜ ᱚᱱᱠᱟᱱᱟᱜ, ᱫᱷᱟᱹᱨᱛᱤ ᱨᱮᱱᱟᱜ ᱥᱩᱠ, ᱱᱚᱣᱟ ᱫᱷᱟᱹᱨᱛᱤ ᱨᱮᱱᱟᱜ ᱡᱚᱛᱚ ᱞᱮᱠᱟᱱᱟᱜ ᱠᱟᱹᱢᱤ ᱠᱚᱨᱮ ᱚᱠᱟᱴᱟᱜ ᱛᱮᱫᱚ ᱤᱥᱥᱚᱨᱟᱜ ᱢᱟᱱᱚᱛ ᱵᱟᱝ ᱦᱩᱭᱩᱜᱼᱟ, ᱚᱱᱟ ᱠᱟᱹᱢᱤ ᱨᱮ ᱡᱩᱫᱤ ᱢᱮᱱᱟᱭ ᱠᱷᱟᱱ ᱟᱨ ᱞᱟᱜᱟᱛᱟᱨ ᱜᱮ ᱢᱮᱱᱟᱭ ᱠᱷᱟᱱ, ᱱᱚᱛᱮ ᱤᱥᱥᱚᱨ ᱵᱟᱰᱟᱭ ᱞᱟᱹᱜᱤᱫ ᱦᱚᱸ ᱠᱚ ᱫᱟᱹᱵᱤᱭᱮᱫ ᱠᱟᱱᱟ, ᱢᱮᱱᱠᱷᱟᱱ ᱡᱩᱫᱤ ᱫᱷᱟᱹᱨᱛᱤ ᱨᱮᱭᱟᱜ ᱨᱤᱡ ᱨᱚᱝ ᱨᱮ ᱱᱤᱛ ᱦᱟᱹᱵᱤᱡ ᱢᱮᱱᱟᱭ ᱠᱷᱟᱡ, ᱛᱚᱵᱮ ᱫᱚ ᱵᱩᱡᱷᱟᱹᱣ ᱠᱟᱜ ᱢᱮ ᱡᱮ ᱩᱱᱤᱭᱟᱜ ᱵᱤᱵᱮᱠ ᱫᱚ ᱜᱚᱡ ᱜᱮᱛᱟᱭᱟ ᱥᱮ ᱜᱩᱡᱩᱜ ᱥᱮᱫ ᱢᱚᱦᱰᱟᱣ ᱠᱟᱱᱟ᱾ ᱟᱫᱚ ᱪᱮᱫ ᱦᱩᱭᱩᱜᱼᱟ? ᱛᱤᱨᱮ ᱤᱥᱥᱚᱨᱮ ᱦᱚᱦᱚ ᱞᱮᱠᱷᱟᱱ ᱢᱚᱱᱮ ᱟᱹᱪᱩᱨ ᱞᱟᱹᱜᱤᱫ, ᱛᱚᱵᱮ ᱫᱚ ᱚᱱᱟ ᱟᱲᱟᱝ ᱫᱚ ᱵᱟᱝ ᱟᱸᱡᱚᱢ ᱧᱟᱢᱚᱜᱼᱟ᱾ ᱨᱟᱡᱟ ᱦᱮᱨᱳᱫ ᱥᱚᱸᱜᱮ ᱫᱚ ᱴᱷᱤᱠ ᱱᱚᱣᱟ ᱜᱮ ᱦᱩᱭᱱᱟ᱾ ᱛᱤᱨᱮ ᱤᱥᱥᱚᱨᱟᱜ ᱦᱚᱦᱚ ᱩᱱᱤ ᱥᱟᱢᱟᱝ ᱨᱮ ᱦᱮᱡ ᱮᱱᱟ, ᱩᱱᱤ ᱫᱚ ᱵᱟᱭ ᱟᱛᱮᱱ ᱞᱮᱫᱟ, ᱩᱱᱤ ᱫᱚ ᱵᱟᱭ ᱫᱷᱮᱭᱟᱱ ᱟᱫᱟ᱾ ᱟᱨ ᱚᱱᱟ ᱤᱭᱟᱹᱛᱮ ᱩᱱᱤᱭᱟᱜ ᱚᱱᱛᱚᱨ, ᱩᱱᱤᱭᱟᱜ ᱵᱤᱵᱮᱠ ᱫᱚ ᱜᱩᱡᱩᱜ ᱥᱮᱫ ᱯᱩᱨᱟᱹ ᱞᱮᱠᱟᱛᱮ ᱢᱚᱦᱰᱟᱭᱮᱱᱟ᱾ ᱟᱨ ᱵᱤᱵᱮᱠ ᱫᱚ ᱯᱩᱨᱟᱹ ᱞᱮᱠᱟᱛᱮ ᱜᱚᱡ ᱮᱱᱟ᱾ ᱤᱥᱚᱨ ᱵᱟᱵᱟ ᱟᱡᱨᱮᱱ ᱜᱩᱛᱤ ᱠᱚ ᱦᱚᱛᱮᱛᱮ ᱱᱚᱣᱟ ᱠᱚ ᱠᱟᱛᱷᱟᱭ ᱨᱚᱲ ᱞᱮᱫᱟ᱾ ᱟᱨ ᱨᱳᱢᱤ ᱠᱚ ᱞᱟᱹᱜᱤᱫ ᱯᱚᱞ ᱟᱯᱚᱥᱴᱚᱞᱟᱜ ᱪᱤᱴᱷᱤ, ᱚᱱᱟ ᱨᱮᱭᱟᱜ 1 ᱦᱟᱹᱴᱤᱧ ᱨᱮᱱᱟᱜ 24 ᱠᱟᱹᱞᱤ ᱠᱷᱚᱱ 32 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱱᱠᱟ ᱵᱟᱰᱟᱭᱚᱜᱼᱟ ᱡᱮ ᱤᱥᱚᱨ ᱫᱚ ᱢᱟᱱᱣᱟ ᱚᱠᱟᱴᱟᱜ ᱪᱤᱠᱟ ᱥᱟᱱᱟᱭᱮᱫ ᱠᱚ, ᱩᱱᱤ ᱵᱮᱜᱚᱨ ᱛᱮ ᱤᱥᱥᱚᱨ ᱠᱷᱚᱱ ᱯᱷᱟᱨᱟᱠ ᱪᱟᱞᱟᱜ ᱨᱮᱭᱟᱜ ᱟᱨ ᱟᱭᱟᱜ ᱥᱟᱱᱟ ᱯᱩᱨᱟᱹᱣ ᱞᱟᱹᱜᱤᱫ ᱚᱠᱟᱴᱟᱜ ᱪᱤᱠᱟ ᱥᱟᱱᱟᱭᱮᱫ ᱫᱤ ᱠᱟᱱ, ᱚᱱᱟᱨᱮ ᱟᱲᱟᱜ ᱠᱟᱠᱚ ᱠᱟᱱᱟ᱾ ᱱᱚᱰᱮ ᱵᱚᱱ ᱯᱟᱲᱦᱟᱣ ᱞᱮᱠᱷᱟᱱ ᱵᱚᱱ ᱵᱟᱰᱟᱭ ᱧᱟᱢᱟ᱾ ᱨᱳᱢᱤ ᱠᱚ ᱞᱟᱹᱜᱤᱫ ᱯᱚᱞ ᱟᱯᱚᱥᱴᱚᱞᱟᱜ ᱪᱤᱴᱷᱤ, ᱚᱱᱟ ᱨᱮᱭᱟᱜ 1 ᱦᱟᱹᱴᱤᱧ, ᱚᱱᱟ ᱨᱮᱭᱟᱜ 24 ᱠᱟᱹᱞᱤ ᱠᱷᱚᱱ 32 ᱠᱟᱹᱞᱤ ᱨᱮ ᱱᱚᱝᱠᱟ ᱚᱞ ᱠᱟᱱᱟ, ᱚᱱᱟᱛᱮ ᱤᱥᱥᱚᱨ ᱫᱚ ᱢᱟᱱᱣᱟ ᱠᱚ ᱟᱠᱚᱣᱟᱜ ᱚᱱᱛᱚᱨ ᱨᱮᱭᱟᱜ ᱵᱟᱹᱲᱤᱡ ᱥᱟᱱᱟ ᱟᱨ ᱦᱤᱨᱠᱷᱟᱹᱣᱟᱜ ᱠᱟᱹᱢᱤ ᱞᱟᱹᱜᱤᱫ ᱮ ᱟᱲᱟᱜᱟᱜ ᱠᱚᱣᱟ᱾ ᱚᱱᱟᱛᱮ ᱩᱱᱠᱩ ᱫᱚ ᱟᱠᱚ ᱟᱠᱚ ᱨᱮ ᱦᱤᱨᱠᱷᱟᱹᱣᱟᱜ ᱠᱚ ᱠᱟᱹᱢᱤ ᱠᱟᱱᱛᱮ ᱟᱠᱚᱣᱟᱜ ᱦᱚᱲᱢᱚ ᱠᱚ ᱵᱮᱢᱟᱱᱚᱛ ᱚᱪᱚᱭᱮᱫ ᱠᱟᱱᱟ᱾ ᱤᱥᱥᱚᱨᱟᱜ ᱥᱟᱹᱨᱤᱭᱟᱜ ᱛᱮᱫ ᱵᱟᱹᱜᱤ ᱠᱟᱛᱮ ᱮᱲᱮᱭᱟᱜ ᱠᱚ ᱟᱛᱟᱝ ᱟᱠᱟᱣᱱᱟ᱾ ᱥᱤᱥᱤᱨᱡᱟᱹᱣᱤᱡ ᱵᱟᱹᱜᱤ ᱠᱟᱛᱮ ᱩᱱᱤᱭᱟᱜ ᱥᱤᱨᱡᱟᱹᱣ ᱠᱚ ᱥᱮᱣᱟᱣᱟᱜ ᱠᱟᱱᱟ᱾ ᱢᱮᱱᱠᱷᱟᱱ ᱥᱟᱱᱟᱢ ᱢᱚᱦᱤᱢᱟ ᱫᱚ ᱡᱟᱭᱡᱩᱜᱽ ᱦᱟᱹᱵᱤᱡ ᱩᱱᱤ ᱥᱤᱥᱤᱨᱡᱟᱹᱣᱤᱡᱟᱜ ᱠᱟᱱ ᱜᱮᱭᱟ᱾ ᱟᱢᱮᱱ᱾ ᱢᱟᱱᱣᱟ ᱱᱚᱣᱟ ᱠᱚᱠᱚ ᱠᱟᱹᱢᱤ ᱟᱠᱟᱫ ᱛᱮ ᱤᱥᱥᱚᱨ ᱫᱚ ᱞᱟᱡᱟᱣ ᱛᱮ ᱯᱮᱨᱮᱡ ᱨᱤᱡ ᱨᱚᱝ ᱨᱮᱭᱮ ᱥᱩᱯᱨᱩᱫ ᱟᱠᱟᱫ ᱠᱚᱣᱟ᱾ ᱮᱱᱛᱮ ᱢᱟᱹᱭᱡᱤ ᱠᱚ ᱫᱚ ᱦᱮᱨᱮᱞ ᱛᱩᱞᱩᱡ ᱵᱟᱝ ᱠᱟᱛᱮ ᱮᱴᱟᱜ ᱢᱟᱹᱭᱡᱤ ᱠᱚ ᱛᱩᱞᱩᱡ ᱵᱟᱹᱲᱤᱡ ᱟᱨ ᱞᱟᱡᱟᱣ ᱯᱟᱲᱟᱣ ᱠᱟᱹᱢᱤ ᱠᱚ ᱠᱟᱹᱢᱤ ᱠᱟᱱᱟ᱾ ᱚᱱᱠᱟᱜᱮ ᱦᱮᱨᱮᱞ ᱦᱚᱸ ᱢᱟᱹᱭᱡᱤ ᱠᱚ ᱵᱟᱝ ᱠᱟᱛᱮ ᱦᱮᱨᱮᱞ ᱛᱩᱞᱩᱡ ᱨᱤᱡ ᱨᱚᱝ ᱛᱮᱠᱚ ᱡᱟᱞᱡᱟᱞᱟᱜ ᱠᱟᱱᱟ᱾ ᱟᱨ ᱦᱮᱨᱮᱞ ᱫᱚ ᱦᱮᱨᱮᱞ ᱛᱩᱞᱩᱡ ᱞᱟᱡᱟᱣ ᱯᱟᱲᱟᱣ ᱵᱟᱹᱲᱤᱡᱟᱜ ᱠᱟᱹᱢᱤ ᱠᱚ ᱠᱟᱹᱢᱤ ᱠᱟᱱᱟ᱾ ᱚᱱᱟᱛᱮ ᱩᱱᱠᱩ ᱢᱤᱫ ᱠᱮ ᱢᱤᱫ ᱦᱚᱲ ᱫᱚ ᱟᱠᱚᱣᱟᱜ ᱵᱟᱹᱲᱤᱡ ᱠᱟᱹᱢᱤ ᱨᱮᱭᱟᱜ ᱥᱟᱹᱡᱟᱹᱭ ᱟᱠᱚ ᱨᱮᱜᱮ ᱠᱚ ᱧᱟᱢ ᱮᱫᱟ᱾ ᱱᱚᱝᱠᱟᱛᱮ ᱢᱟᱱᱣᱟ ᱫᱚ ᱤᱥᱥᱚᱨ ᱵᱟᱠᱚ ᱢᱟᱱᱟᱣ ᱤᱫᱤᱛᱮ ᱤᱥᱥᱚᱨ ᱦᱚᱸ ᱠᱟᱹᱭ ᱢᱚᱱ ᱨᱮᱭᱮ ᱥᱩᱯᱨᱩᱫ ᱠᱟᱫ ᱠᱚᱣᱟ᱾ ᱟᱨ ᱚᱱᱟ ᱛᱮᱜᱮ ᱢᱟᱱᱣᱟ ᱫᱚ ᱵᱮᱴᱷᱤᱠᱟᱜ ᱠᱚ ᱠᱟᱹᱢᱤ ᱠᱟᱱᱟ᱾ ᱡᱚᱛᱚ ᱞᱮᱠᱟᱱ ᱵᱮᱫᱷᱚᱨᱚᱢ, ᱫᱩᱥᱴᱟᱹᱢᱤ, ᱞᱟᱞᱚᱪ, ᱱᱤᱪᱲᱟᱜ, ᱦᱤᱥᱠᱟᱹ, ᱠᱷᱩᱱ, ᱠᱟᱹᱯᱷᱟᱹᱨᱤᱭᱟᱹᱣ, ᱮᱲᱮ ᱟᱨ ᱮᱴᱟᱜ ᱠᱚᱣᱟᱜ ᱞᱚᱠᱥᱟᱱ ᱛᱟᱠᱚ ᱨᱮᱭᱟᱜ ᱥᱟᱱᱟ ᱛᱮᱠᱚ ᱯᱮᱨᱮᱡ ᱟᱠᱟᱱᱟ᱾ ᱩᱱᱠᱩ ᱫᱚ ᱮᱴᱟᱜ ᱦᱚᱲ ᱨᱮᱭᱟᱝ ᱠᱚ ᱪᱩᱜᱽᱞᱤᱭᱟ, ᱮᱴᱟᱜ ᱠᱚᱣᱟᱜ ᱠᱚ ᱚᱠᱛᱟᱣᱟ ᱟᱨ ᱤᱥᱥᱚᱨ ᱠᱚ ᱦᱤᱨᱠᱷᱟᱹᱣᱟᱭᱟ᱾ ᱦᱤᱨᱠᱷᱟᱹᱣᱟᱭᱟ᱾ ᱩᱱᱠᱩ ᱫᱚ ᱨᱟᱸᱜᱟᱜ ᱠᱚ, ᱩᱥᱩᱞ ᱢᱚᱱᱟᱱ ᱠᱚ ᱟᱨ ᱵᱟᱹᱰᱟᱹᱭ ᱠᱚ ᱠᱟᱱᱟ ᱠᱚ᱾ ᱵᱮᱫᱷᱚᱨᱚᱢ ᱠᱟᱹᱢᱤ ᱞᱟᱹᱜᱤᱫ ᱱᱟᱣᱟ ᱱᱟᱣᱟ ᱯᱚᱱᱛᱷᱟ ᱠᱚ ᱧᱟᱢ ᱛᱩᱫ ᱮᱫᱟ᱾ ᱩᱱᱠᱩ ᱫᱚ ᱜᱚ ᱵᱟᱵᱟ ᱵᱮᱵᱟᱛᱟᱣ ᱠᱚ ᱠᱟᱱᱟ ᱠᱚ᱾ ᱵᱩᱜᱤ ᱵᱟᱹᱲᱤᱡ ᱵᱟᱪᱷᱱᱟᱣ ᱨᱮᱭᱟᱜ ᱵᱩᱡᱽ ᱵᱟᱹᱱᱩᱜ ᱛᱟᱠᱚᱣᱟ ᱟᱨ ᱵᱮᱯᱟᱹᱛᱭᱟᱹᱨ ᱠᱚ ᱠᱟᱱᱟ ᱠᱚ᱾ ᱜᱷᱟᱨᱚᱸᱡᱽ ᱨᱮᱱ ᱠᱚ ᱞᱟᱹᱜᱤᱫ ᱫᱩᱞᱟᱹᱲ ᱫᱚ ᱵᱟᱹᱱᱩᱜ ᱛᱟᱠᱚᱣᱟ, ᱮᱱᱛᱮ ᱠᱚ ᱠᱩᱢᱤᱭᱟᱹ ᱜᱮᱭᱟ᱾ ᱤᱥᱥᱚᱨᱟᱜ ᱵᱤᱪᱟᱹᱨ ᱨᱮᱭᱟᱜ ᱠᱟᱛᱷᱟ ᱢᱚᱡᱽ ᱛᱮᱜᱮ ᱠᱚ ᱵᱟᱰᱟᱭᱟ ᱡᱮ ᱚᱠᱚᱭ ᱱᱚᱝᱠᱟᱱᱟᱜ ᱠᱚ ᱠᱟᱹᱢᱤ, ᱩᱱᱠᱩ ᱫᱚ ᱜᱩᱡᱩᱜ ᱥᱟᱹᱡᱟᱹᱭ ᱞᱮᱠ ᱠᱟᱱᱟ ᱠᱚ ᱢᱮᱱᱛᱮ᱾ ᱟᱨ ᱱᱚᱣᱟ ᱠᱟᱛᱷᱟ ᱵᱟᱰᱟᱭ ᱠᱟᱛᱮ ᱦᱚᱸ ᱮᱠᱮᱱ ᱱᱤᱭᱟᱹ ᱜᱮᱠᱚ ᱠᱟᱹᱢᱤ ᱠᱟᱱᱟ, ᱚᱱᱟ ᱫᱚ ᱵᱟᱝ, ᱵᱤᱪᱠᱚᱢ ᱮᱴᱟᱜ ᱠᱚᱦᱚᱸ ᱚᱱᱠᱟᱱ ᱠᱟᱹᱢᱤ ᱞᱟᱹᱜᱤᱫ ᱠᱚ ᱥᱟᱦᱟᱜ ᱟᱠᱚ ᱠᱟᱱᱟ᱾ ᱮᱠᱮᱱ ᱟᱠᱚ ᱢᱚᱛᱚ ᱫᱚ ᱚᱱᱟ ᱵᱟᱹᱲᱤᱡ ᱠᱟᱹᱢᱤ ᱠᱚ ᱵᱟᱠᱚ ᱪᱤᱠᱟᱹᱭᱮᱫᱟ, ᱢᱮᱱᱠᱷᱟᱱ ᱪᱮᱫ ᱠᱚ ᱪᱤᱠᱟᱹᱭᱮᱫᱟ? ᱡᱟᱦᱟᱸᱭ ᱩᱱᱠᱩ ᱥᱚᱢᱯᱚᱨᱠ ᱨᱮ ᱢᱮᱱᱟᱜ ᱠᱚᱣᱟ, ᱩᱱᱠᱩ ᱦᱚᱸ ᱚᱱᱟ ᱵᱟᱹᱲᱤᱡ ᱠᱟᱹᱢᱤ ᱥᱮᱫ ᱠᱚ ᱞᱟᱦᱟᱭᱮᱫ ᱠᱚᱣᱟ᱾ ᱢᱤᱫ ᱞᱮᱠᱟᱛᱮ ᱵᱚᱱ ᱢᱮᱱ ᱞᱮᱠᱷᱟᱱ, ᱤᱥᱥᱚᱨ ᱫᱚ ᱜᱟᱞᱢᱟᱨᱟᱣ ᱥᱟᱱᱟᱭᱮᱫᱮ ᱠᱟᱱ ᱜᱮᱭᱟ᱾ ᱤᱥᱥᱚᱨ ᱫᱚ ᱢᱚᱱᱮ ᱟᱹᱪᱩᱨ ᱞᱟᱹᱜᱤᱫ ᱛᱮ ᱢᱚᱠᱟ ᱮᱢᱚᱜ ᱫᱚ ᱥᱟᱱᱟᱭᱮᱫᱮ ᱠᱟᱱ ᱜᱮᱭᱟ᱾ ᱢᱮᱱᱠᱷᱟᱱ ᱡᱩᱫᱤ ᱤᱥᱥᱚᱨ ᱛᱤᱨᱮ ᱦᱚᱦᱚᱭᱮᱫ ᱠᱟᱱ ᱠᱷᱟᱡ ᱟᱨ ᱵᱟᱵᱚᱱ ᱟᱸᱡᱚᱢ ᱞᱮᱠᱷᱟᱱ, ᱛᱚᱵᱮ ᱫᱚ ᱟᱹᱰᱤ ᱢᱩᱥᱠᱤᱞ ᱨᱮᱵᱚᱱ ᱯᱟᱲᱟᱜᱼᱟ᱾ ᱟᱨ ᱱᱚᱣᱟ ᱥᱚᱫᱚᱨᱚᱜᱼᱟ ᱡᱮ ᱚᱠᱟᱴᱟᱜ ᱵᱤᱵᱮᱠ ᱢᱮᱱᱟᱜᱼᱟ, ᱚᱠᱟᱴᱟᱜ ᱟᱸᱜᱚᱪ ᱨᱮᱭᱟᱜ ᱫᱚᱥᱟ ᱦᱮᱱᱟᱜ, ᱚᱱᱟ ᱫᱚ ᱵᱟᱝ ᱟᱸᱜᱚᱪᱚᱜ ᱠᱟᱱᱟ᱾ ᱢᱩᱪᱟᱹᱫ ᱨᱮᱵᱚᱱ ᱧᱮᱞ ᱫᱟᱲᱮᱭᱟᱜᱼᱟ ᱡᱮ ᱨᱟᱡᱟ ᱦᱮᱨᱚᱫᱟᱜ ᱫᱚᱥᱟ, ᱢᱮᱛᱟᱜ ᱢᱮ ᱥᱟᱹᱡᱟᱹᱭ᱾ ᱪᱮᱫ ᱦᱩᱭᱱᱟ? ᱢᱤᱫᱴᱮᱡ ᱜᱚᱡ ᱵᱤᱵᱮᱠ ᱨᱮᱭᱟᱜ ᱥᱟᱹᱡᱟᱹᱭ ᱪᱮᱫ ᱠᱟᱱᱟ? ᱚᱱᱟ ᱥᱟᱹᱡᱟᱹᱭ ᱫᱚ ᱱᱚᱣᱟ ᱠᱟᱱᱟ ᱡᱮ ᱤᱥᱥᱚᱨ ᱫᱚ ᱚᱱᱠᱟᱱ ᱵᱤᱵᱮᱠ ᱥᱟᱶ ᱛᱮᱫᱚ ᱵᱟᱭ ᱜᱟᱞᱢᱟᱨᱟᱣᱟ᱾ ᱱᱚᱰᱮ ᱤᱧ ᱯᱟᱲᱦᱟᱣ ᱮᱫᱟ, ᱛᱤᱨᱮ ᱡᱤᱥᱩ ᱢᱟᱹᱥᱤ ᱥᱟᱹᱡᱟᱹᱭ ᱧᱟᱢᱮᱫ ᱠᱟᱱᱟ, ᱠᱨᱩᱥ ᱠᱟᱴ ᱨᱮ ᱞᱟᱫᱤ ᱞᱟᱦᱟᱨᱮ ᱡᱤᱥᱩᱣᱟᱜ ᱡᱤᱭᱚᱱ ᱨᱮ ᱱᱚᱣᱟ ᱜᱷᱚᱴᱱᱟ ᱦᱩᱭᱱᱟ᱾ ᱥᱟᱵ ᱦᱚᱪᱚᱭᱮᱱᱟ ᱟᱨ ᱩᱱᱤ ᱠᱚ ᱵᱤᱪᱟᱹᱨ ᱫᱤ ᱠᱟᱱᱟ᱾ ᱩᱱ ᱚᱠᱛᱮ ᱨᱮ ᱨᱟᱡᱟ ᱦᱮᱨᱳᱫ ᱦᱚᱸ ᱢᱚᱣᱠᱟᱭ ᱧᱟᱢ ᱞᱮᱫᱟ, ᱡᱤᱥᱩ ᱥᱟᱶᱛᱮ ᱜᱟᱞᱢᱟᱨᱟᱣ ᱞᱟᱹᱜᱤᱫ ᱥᱮ ᱢᱮᱛᱟᱜ ᱢᱮ, ᱢᱤᱫᱴᱮᱡ ᱵᱤᱪᱟᱹᱨ ᱫᱚᱦᱚᱭ ᱞᱟᱹᱜᱤᱫ᱾ ᱵᱷᱟᱜᱮ ᱥᱚᱢᱵᱟᱫ ᱞᱩᱠ ᱮ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ 23 ᱦᱟᱹᱴᱤᱧ ᱨᱮᱱᱟᱜ 6 ᱠᱟᱹᱞᱤ ᱠᱷᱚᱱ 11 ᱠᱟᱹᱞᱤ ᱨᱮ ᱱᱚᱝᱠᱟ ᱚᱞ ᱠᱟᱱᱟ᱾ ᱱᱚᱣᱟ ᱠᱟᱛᱷᱟ ᱟᱸᱡᱚᱢ ᱠᱟᱛᱮ ᱯᱤᱞᱟᱹᱛ ᱫᱚᱭ ᱠᱩᱞᱤᱭᱟᱱᱟ, ᱡᱤᱥᱩ ᱫᱚ ᱜᱟᱹᱞᱤᱞ ᱯᱨᱚᱫᱮᱥ ᱨᱮᱱ ᱦᱚᱲ ᱠᱟᱱᱟᱭ ᱥᱮ ᱵᱟᱝ? ᱟᱫᱚ ᱡᱤᱥᱩ ᱦᱮᱨᱳᱫᱟᱜ ᱯᱨᱚᱫᱮᱥ ᱨᱮᱱ ᱠᱟᱱᱟᱭ ᱢᱮᱱᱛᱮᱭᱮ ᱵᱟᱰᱟᱭ ᱠᱮᱫ ᱠᱷᱟᱱ, ᱯᱤᱞᱟᱹᱛ ᱫᱚ ᱦᱮᱨᱳᱫ ᱴᱷᱮᱱᱮ ᱠᱩᱞ ᱠᱟᱫᱮᱭᱟ᱾ ᱯᱤᱞᱟᱹᱛ ᱫᱚ ᱚᱠᱚᱭ ᱴᱷᱮᱱ ᱠᱩᱞᱤ ᱠᱟᱱᱟ? ᱦᱮᱨᱳᱫ ᱴᱷᱮᱱᱮ ᱠᱩᱞ ᱠᱮᱫᱮᱭᱟ᱾ ᱚᱠᱚᱭᱟᱜ ᱵᱤᱵᱮᱠ ᱫᱚ ᱛᱤᱨᱮᱵᱚᱱ ᱯᱟᱲᱦᱟᱣ ᱫᱟ, ᱜᱚᱡ ᱨᱮᱭᱟᱜ ᱫᱚᱥᱟ ᱨᱮ ᱢᱮᱱᱟᱜᱼᱟ᱾ ᱩᱱ ᱡᱚᱠᱷᱮᱡ ᱦᱮᱨᱳᱫ ᱦᱚᱸ ᱡᱮᱨᱩᱥᱟᱞᱮᱢ ᱨᱮᱜᱮᱭᱮ ᱛᱟᱦᱮᱸ ᱠᱟᱱᱟ᱾ ᱦᱮᱨᱳᱫ ᱫᱚ ᱡᱤᱥᱩᱭ ᱧᱮᱞ ᱠᱮᱫᱮ ᱠᱷᱟᱱ ᱟᱹᱰᱤᱭᱮ ᱨᱟᱹᱥᱠᱟᱹᱭᱮᱱᱟ᱾ ᱮᱱᱛᱮ ᱱᱤᱛ ᱦᱟᱹᱵᱤᱡ ᱢᱟ ᱟᱸᱡᱚᱢ ᱠᱟᱫ ᱛᱟᱦᱮᱱᱟ ᱡᱮ ᱩᱱᱤ ᱫᱚ ᱦᱟᱦᱟᱲᱟ ᱠᱟᱹᱢᱤᱭᱮ ᱠᱟᱹᱢᱤ ᱠᱟᱱᱟ᱾ ᱟᱨ ᱫᱤᱜᱫᱷᱟᱹ ᱨᱮ ᱛᱟᱦᱮᱸ ᱠᱟᱱᱟ, ᱟᱨᱮ ᱦᱩᱫᱤᱥᱮᱫ ᱠᱟᱱ ᱛᱟᱦᱮᱱᱟ, ᱡᱚᱦᱚᱱ ᱵᱟᱯᱛᱤᱥᱤᱭᱮ ᱡᱤᱣᱮᱫ ᱨᱩᱣᱟᱹᱲ ᱠᱟᱱᱟᱭ, ᱦᱮᱡ ᱨᱩᱣᱟᱹᱲ ᱠᱟᱱᱟᱭ᱾ ᱟᱫᱚ ᱛᱤᱨᱮ ᱧᱮᱞ ᱠᱮᱫᱮ ᱠᱷᱟᱱ, ᱱᱚᱰᱮ ᱵᱚᱱ ᱧᱮᱞ ᱫᱟᱲᱮᱭᱟᱜᱼᱟ ᱡᱮ ᱡᱮᱨᱩᱥᱟᱞᱮᱢ ᱨᱮᱜᱮᱭᱮ ᱛᱟᱦᱮᱸ ᱠᱟᱱᱟ ᱦᱮᱨᱳᱫ ᱫᱚ, ᱟᱨ ᱩᱱᱨᱮ ᱦᱮᱨᱳᱫ ᱫᱚ ᱡᱤᱥᱩᱭ ᱧᱮᱞ ᱠᱮᱫᱮ ᱠᱷᱟᱱ ᱟᱹᱰᱤᱭᱮ ᱨᱟᱹᱥᱠᱟᱹᱭᱮᱱᱟ᱾ ᱩᱱᱤ ᱫᱚ ᱡᱤᱥᱩ ᱨᱮᱭᱟᱝ ᱟᱹᱰᱤ ᱩᱛᱟᱹᱨ ᱠᱟᱛᱷᱟᱭ ᱟᱸᱡᱚᱢ ᱟᱠᱟᱫ ᱛᱟᱦᱮᱸ ᱠᱟᱱᱟ᱾ ᱟᱨ ᱰᱷᱮᱨ ᱫᱤᱱ ᱠᱷᱚᱱ ᱩᱱᱤ ᱧᱮᱞᱮ ᱞᱟᱹᱜᱤᱫ ᱮ ᱢᱚᱱᱮ ᱡᱚᱝ ᱠᱟᱱ ᱛᱟᱦᱮᱸ ᱠᱟᱱᱟ᱾ ᱟᱨ ᱦᱮᱨᱳᱫ ᱫᱚᱭ ᱟᱥᱚᱜ ᱠᱟᱱ ᱛᱟᱦᱮᱸ ᱠᱟᱱᱟ, ᱡᱤᱥᱩ ᱫᱚ ᱡᱟᱦᱟᱱ ᱦᱟᱦᱟᱲᱟ ᱠᱟᱹᱢᱤᱭᱮ ᱩᱫᱩᱜ ᱟᱭᱟ᱾ ᱩᱱᱤ ᱫᱚ ᱡᱤᱥᱩ ᱰᱷᱮᱨᱮ ᱠᱩᱞᱤ ᱠᱮᱫᱮᱭᱟ, ᱢᱮᱱᱠᱷᱟᱱ ᱡᱤᱥᱩ ᱥᱟᱶᱛᱮ ᱜᱟᱞᱢᱟᱨᱟᱣ ᱠᱮᱫᱟ᱾ ᱡᱤᱥᱩ ᱟᱭᱢᱟ ᱩᱛᱟᱹᱨ ᱠᱩᱠᱞᱤᱭᱮ ᱠᱩᱞᱤ ᱠᱮᱫᱮᱭᱟ, ᱢᱮᱱᱠᱷᱟᱱ ᱡᱤᱥᱩ ᱫᱚ ᱪᱮᱫ ᱜᱮ ᱵᱟᱭ ᱨᱚᱲ ᱨᱩᱣᱟᱹᱲ ᱟᱫᱮᱭᱟ᱾ ᱡᱤᱥᱩ ᱫᱚ ᱪᱮᱫ ᱜᱮ ᱵᱟᱭ ᱨᱚᱲ ᱨᱩᱣᱟᱹᱲ ᱟᱫᱮᱭᱟ᱾ ᱩᱱᱨᱮ ᱢᱟᱨᱟᱝ ᱱᱟᱭᱠᱮ ᱠᱚ ᱟᱨ ᱥᱚᱥᱛᱚᱨ ᱵᱟᱰᱟᱭ ᱠᱚ ᱫᱚ ᱚᱸᱰᱮ ᱛᱤᱸᱜᱩ ᱠᱟᱛᱮ ᱟᱸᱴ ᱟᱲᱟᱝ ᱛᱮ ᱦᱚᱦᱚ ᱟᱛᱮ ᱡᱤᱥᱩ ᱫᱩᱥᱤᱭᱮ ᱠᱚ ᱮᱦᱚᱵ ᱮᱱᱟ, ᱫᱩᱥᱤᱭᱮ ᱠᱚ ᱮᱦᱚᱵ ᱮᱱᱟ᱾ ᱩᱱᱨᱮ ᱦᱮᱨᱚᱫ ᱫᱚ ᱡᱤᱥᱩᱭᱮ ᱦᱮᱱᱚᱥᱛᱟ ᱠᱮᱫᱮᱭᱟ ᱟᱨᱮ ᱥᱤᱲᱚᱜ ᱜᱟᱫᱮᱭᱟ᱾ ᱟᱨ ᱩᱱᱤ ᱨᱮᱱ ᱥᱤᱯᱟᱹᱦᱤ ᱠᱚ ᱦᱚᱸᱠᱚ ᱚᱱᱠᱟᱣᱟᱫᱮᱭᱟ᱾ ᱚᱱᱟ ᱛᱟᱭᱚᱢ ᱩᱱᱤ ᱫᱚ ᱴᱷᱚᱥᱚᱜ ᱠᱤᱪᱨᱤᱡ ᱮ ᱦᱚᱨᱚᱜ ᱟᱫᱮ ᱛᱮ ᱯᱤᱞᱟᱛ ᱴᱷᱮᱱ ᱮ ᱠᱩᱞ ᱨᱩᱣᱟᱹᱲ ᱠᱟᱫᱮᱭᱟ᱾ ᱦᱮᱨᱚᱫ ᱫᱚ ᱡᱟᱦᱟᱱᱟᱜ ᱟᱸᱡᱚᱢ ᱥᱟᱱᱟᱭᱮᱫᱮ ᱛᱟᱦᱮᱸ ᱠᱟᱱᱟ, ᱡᱟᱦᱟᱱᱟᱜ ᱧᱮᱞ ᱥᱟᱱᱟᱭᱮᱫᱮ ᱠᱟᱱ ᱛᱟᱦᱮᱱᱟ, ᱢᱮᱱᱠᱷᱟᱱ ᱡᱤᱥᱩ ᱫᱚ ᱵᱟᱝ ᱫᱚ ᱨᱚᱲ ᱞᱮᱫᱟᱭ, ᱵᱟᱝ ᱫᱚ ᱪᱮᱫ ᱡᱟᱦᱟᱱᱟᱜ ᱦᱟᱦᱟᱲᱟ ᱠᱟᱹᱢᱤᱭᱮ ᱥᱚᱫᱚᱨ ᱠᱮᱫᱟᱭ᱾ ᱛᱤᱨᱮ ᱡᱤᱥᱩ ᱥᱟᱵ ᱚᱪᱚ ᱟᱠᱟᱱᱟᱭ, ᱦᱟᱡᱚᱛ ᱨᱮ ᱢᱮᱱᱟᱭᱟ, ᱛᱤᱨᱮ ᱦᱮᱨᱚᱫ ᱥᱟᱢᱟᱝ ᱨᱮ ᱟᱹᱜᱩ ᱚᱪᱚᱭᱮᱱᱟ, ᱡᱤᱥᱩ ᱫᱚ ᱦᱮᱨᱚᱫ ᱨᱟᱡᱟᱣᱟᱜ ᱢᱤᱫᱴᱮᱡ ᱥᱟᱣᱟᱞ ᱨᱮᱭᱟᱜ ᱡᱚᱵᱟᱵ, ᱢᱤᱫᱴᱮᱡ ᱠᱩᱠᱞᱤ ᱨᱮᱭᱟᱜ ᱡᱚᱵᱟᱵ ᱫᱚ ᱮᱢ ᱜᱮ ᱵᱟᱭ ᱮᱢ ᱞᱮᱫᱟ᱾ ᱢᱮᱛᱟᱜ ᱢᱮ, ᱡᱤᱥᱩ ᱫᱚ ᱦᱮᱨᱚᱫ ᱥᱟᱶᱛᱮ ᱜᱟᱞᱢᱟᱨᱟᱣ ᱞᱟᱹᱜᱤᱫ ᱛᱮ ᱢᱟᱱᱟ ᱠᱮᱫᱟᱭ᱾ ᱢᱤᱫᱴᱮᱡ ᱠᱟᱛᱷᱟ ᱦᱚᱸ ᱡᱤᱥᱩ ᱫᱚ ᱵᱟᱭ ᱨᱚᱲ ᱞᱮᱫᱟ᱾ ᱪᱮᱫᱟᱜ? ᱮᱱᱛᱮ ᱡᱤᱥᱩᱭ ᱵᱟᱰᱟᱭ ᱴᱷᱤᱠ ᱠᱟᱫ ᱛᱟᱦᱮᱱᱟ ᱡᱮ ᱦᱮᱨᱚᱫ ᱨᱟᱡᱟᱣᱟᱜ ᱵᱤᱵᱮᱠ ᱫᱚ ᱜᱚᱡ ᱪᱩᱠᱟᱹᱣ ᱠᱟᱱᱟ, ᱜᱚᱡ ᱜᱮᱛᱟᱭᱟ᱾ ᱡᱟᱦᱟᱱᱟᱜ ᱜᱮ ᱢᱮᱛᱟᱣᱟᱭ ᱠᱷᱟᱡ ᱩᱱᱤᱭᱟᱜ ᱢᱚᱱᱮ ᱫᱚ ᱵᱟᱝ ᱯᱷᱮᱨᱟᱜ ᱛᱟᱭᱟ᱾ ᱩᱱᱤᱭᱟᱜ ᱵᱤᱵᱮᱠ ᱫᱚ ᱫᱩᱥᱤ ᱜᱮᱛᱟᱭᱟ᱾ ᱨᱟᱡᱟ ᱦᱮᱨᱚᱫᱟᱜ ᱵᱤᱵᱮᱠ ᱫᱚ ᱫᱩᱥᱤ ᱜᱮᱛᱟᱭᱟ, ᱟᱨ ᱚᱱᱟ ᱤᱭᱟᱹᱛᱮ ᱡᱤᱥᱩ ᱫᱚ ᱡᱟᱦᱟᱱᱟᱜ ᱩᱱᱤ ᱫᱚ ᱪᱮᱫ ᱜᱮ ᱵᱟᱭ ᱢᱮᱛᱟᱣ ᱫᱮᱭᱟ᱾ ᱨᱟᱡᱟ ᱦᱮᱨᱚᱫ ᱫᱚ ᱟᱭᱟᱜ ᱵᱤᱵᱮᱠ ᱵᱟᱧᱪᱟᱣᱮ ᱞᱟᱹᱜᱤᱫ, ᱟᱭᱟᱜ ᱵᱤᱵᱮᱠ ᱨᱮ ᱢᱤᱫᱴᱮᱡ ᱡᱤᱭᱚᱱ ᱧᱟᱢ ᱞᱟᱹᱜᱤᱫ ᱛᱮ ᱛᱷᱚᱲᱟ ᱜᱟᱱ ᱜᱮ ᱵᱟᱭ ᱠᱩᱨᱩᱢᱩᱴᱩ ᱞᱮᱫᱟ, ᱪᱮᱫ ᱜᱮ ᱵᱟᱭ ᱠᱩᱨᱩᱢᱩᱴᱩ ᱞᱮᱫᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱤᱥᱥᱚᱨ ᱠᱷᱚᱱ ᱯᱷᱟᱨᱟᱠ ᱛᱟᱦᱮᱱ, ᱤᱥᱥᱚᱨᱟᱜ ᱠᱟᱛᱷᱟ ᱵᱟᱝ ᱟᱸᱡᱚᱢ, ᱤᱥᱥᱚᱨ ᱚᱠᱟᱴᱟᱜ ᱢᱮᱛᱟᱣ ᱵᱚᱱ ᱠᱟᱱ ᱚᱱᱟ ᱞᱟᱹᱜᱤᱫ ᱛᱮ ᱵᱟᱝ ᱠᱩᱨᱩᱢᱩᱴᱩᱭ, ᱟᱢ ᱞᱟᱹᱜᱤᱫ ᱟᱹᱰᱤ ᱠᱷᱟᱛᱨᱟ ᱦᱩᱭ ᱫᱟᱲᱮᱭᱟᱜᱼᱟ, ᱟᱹᱰᱤ ᱢᱩᱥᱠᱤᱞᱟᱜ ᱦᱩᱭ ᱫᱟᱲᱮᱭᱟᱜᱼᱟ᱾ ᱱᱚᱣᱟ ᱫᱷᱟᱹᱨᱛᱤ ᱨᱮ ᱦᱩᱭ ᱫᱟᱲᱮᱭᱟᱜᱼᱟ ᱟᱭᱢᱟ ᱦᱚᱲᱟᱜ ᱠᱟᱛᱷᱟᱢ ᱟᱸᱡᱚᱢ ᱫᱟ, ᱟᱭᱢᱟ ᱞᱮᱠᱟᱱᱟᱜ ᱡᱤᱱᱤᱥ ᱨᱮ ᱢᱚᱱᱮᱢ ᱞᱟᱜᱟᱣᱮᱫ ᱠᱟᱱᱟ, ᱢᱮᱱᱠᱷᱟᱱ ᱤᱥᱥᱚᱨ ᱚᱠᱟᱴᱟᱜ ᱡᱤᱣᱮᱫ ᱠᱟᱛᱷᱟ ᱤᱥᱥᱚᱨ ᱨᱮᱱ ᱜᱩᱛᱤ ᱠᱚ ᱦᱚᱛᱮ ᱛᱮ ᱛᱤᱨᱮ ᱜᱟᱞᱢᱟᱨᱟᱣᱮᱫ ᱠᱟᱱ ᱠᱷᱟᱡ, ᱚᱱᱟ ᱫᱚ ᱟᱛᱮᱱ ᱫᱚ ᱟᱹᱰᱤ ᱡᱟᱹᱨᱩᱲ ᱜᱮᱭᱟ, ᱚᱱᱟ ᱫᱷᱮᱭᱟᱱᱟᱜ ᱫᱚ ᱟᱹᱰᱤ ᱡᱟᱹᱨᱩᱲ ᱜᱮᱭᱟ, ᱚᱱᱟ ᱞᱮᱠᱟᱛᱮ ᱪᱤᱠᱟ ᱫᱚ ᱟᱹᱰᱤ ᱡᱟᱹᱨᱩᱲ ᱜᱮᱭᱟ᱾ ᱟᱯᱱᱟᱨᱟᱜ ᱠᱟᱹᱭ ᱞᱟᱹᱜᱤᱫ ᱛᱮ, ᱟᱯᱱᱟᱨᱟᱜ ᱜᱩᱡᱩᱜ ᱥᱮ ᱢᱚᱦᱰᱟᱣ ᱟᱠᱟᱱ ᱚᱱᱟ ᱵᱤᱵᱮᱠ ᱞᱟᱹᱜᱤᱫ ᱛᱮ ᱢᱚᱱᱮ ᱟᱹᱪᱩᱨ ᱫᱚ ᱟᱹᱰᱤ ᱡᱟᱹᱨᱩᱲ ᱜᱮᱭᱟ᱾ ᱡᱩᱫᱤ ᱵᱟᱵᱚᱱ ᱫᱷᱮᱭᱟᱱᱟᱜ ᱠᱷᱟᱡ, ᱡᱩᱫᱤ ᱟᱢ ᱵᱟᱢ ᱫᱷᱮᱭᱟᱱᱟᱜ ᱠᱷᱟᱡ, ᱛᱚᱵᱮ ᱫᱚ ᱟᱹᱰᱤ ᱢᱩᱥᱠᱤᱞ ᱨᱮ, ᱟᱹᱰᱤ ᱵᱟᱹᱲᱤᱡ ᱫᱚᱥᱟ ᱨᱮᱢ ᱵᱚᱞᱚᱜᱼᱟ᱾ ᱤᱥᱚᱨ ᱫᱚ ᱡᱟᱣᱜᱮ ᱵᱟᱭ ᱜᱟᱞᱢᱟᱨᱟᱣᱟ᱾ ᱤᱥᱚᱨᱟᱜ ᱠᱟᱛᱷᱟ ᱡᱟᱣᱜᱮ ᱟᱵᱚ ᱵᱚᱱ ᱟᱸᱡᱚᱢ ᱧᱟᱢᱟ, ᱚᱱᱠᱟ ᱠᱟᱛᱷᱟ ᱫᱚ ᱵᱟᱝ ᱠᱟᱱᱟ᱾ ᱢᱤᱫ ᱫᱤᱱ ᱚᱱᱠᱟᱱᱟᱜ ᱦᱤᱡᱩᱜ ᱠᱟᱱᱟ᱾ ᱢᱤᱫ ᱛᱟᱠ ᱱᱚᱝᱠᱟ ᱦᱩᱭ ᱞᱮᱱᱟ, ᱢᱟᱨᱮ ᱱᱤᱭᱚᱢ ᱨᱮᱵᱚᱱ ᱵᱟᱰᱟᱭ ᱟᱠᱟᱫᱟ᱾ ᱡᱮᱱᱮᱥᱤᱥ ᱯᱩᱛᱷᱤ, ᱚᱱᱟ ᱨᱮᱭᱟᱜ 6 ᱦᱟᱹᱴᱤᱧ ᱨᱮᱱᱟᱜ 3 ᱠᱟᱹᱞᱤ ᱨᱮ ᱵᱚᱱ ᱯᱟᱲᱦᱟᱣ ᱞᱮᱠᱷᱟᱱ ᱚᱸᱰᱮ ᱚᱞ ᱠᱟᱱᱟ, ᱛᱤᱨᱮ ᱦᱚᱲ ᱫᱩᱥᱴᱟᱹᱢᱤ ᱠᱟᱹᱢᱤ ᱨᱮᱠᱚ ᱵᱚᱞᱚᱭᱮᱱᱟ, ᱛᱤᱨᱮ ᱦᱚᱲ ᱟᱭᱢᱟ ᱞᱮᱠᱟᱱᱟᱜ ᱵᱮᱫᱷᱚᱨᱚᱢᱟᱜ ᱠᱟᱹᱢᱤ ᱨᱮᱠᱚ ᱛᱟᱦᱮᱸᱭᱮᱱᱟ, ᱵᱟᱹᱲᱤᱡ ᱠᱟᱛᱮ ᱨᱮᱦᱚᱸ ᱩᱱᱠᱩ ᱵᱟᱠᱚ ᱢᱮᱱᱫᱟ, "ᱤᱧ ᱫᱚᱧ ᱵᱟᱹᱲᱤᱡ ᱠᱟᱫᱟ᱾" ᱞᱚᱴ ᱜᱷᱩᱴᱤ ᱠᱟᱹᱢᱤ ᱨᱮ ᱯᱟᱲᱟᱣ ᱠᱟᱱ ᱨᱮᱦᱚᱸ ᱵᱟᱠᱚ ᱢᱮᱱᱫᱟ, "ᱤᱧ ᱫᱚ ᱞᱚᱴ ᱜᱷᱩᱴᱤ ᱠᱟᱹᱢᱤ ᱨᱮ ᱢᱤᱱᱟᱹᱧᱟ᱾" ᱠᱩᱢᱵᱽᱲᱩᱭᱮᱫ ᱠᱟᱱ ᱨᱮᱦᱚᱸ ᱠᱚ ᱢᱮᱱᱫᱟ, "ᱵᱟᱞᱮ ᱠᱩᱢᱵᱽᱲᱩ ᱠᱟᱫᱟ᱾" ᱠᱷᱩᱱᱤᱭᱟᱹᱦᱤ ᱨᱮᱭᱟᱜ ᱠᱚ ᱠᱟᱹᱢᱤᱭᱮᱫᱟ, ᱮᱱᱦᱚᱸ ᱢᱮᱱ ᱫᱟᱠᱚ, "ᱤᱧ ᱫᱚ ᱵᱟᱪᱚᱧ ᱠᱷᱩᱱ ᱟᱠᱟᱫ᱾" ᱤᱥᱚᱨ ᱨᱟᱸᱜᱟᱣ ᱮᱱᱟᱭ ᱟᱨᱮ ᱢᱮᱱ ᱠᱮᱫᱟᱭ, ᱱᱚᱰᱮ ᱚᱞ ᱠᱟᱱᱟ, ᱱᱚᱣᱟ ᱧᱮᱞᱛᱮ, ᱪᱮᱫ ᱧᱮᱞᱛᱮ? ᱚᱱᱮ ᱚᱱᱟ ᱚᱠᱟᱴᱟᱜ ᱫᱚ ᱵᱮᱫᱷᱚᱨᱚᱢ ᱨᱮᱭᱟᱜ ᱠᱟᱹᱢᱤ ᱠᱟᱱᱟ᱾ ᱱᱚᱣᱟ ᱧᱮᱞᱛᱮ ᱯᱨᱚᱵᱷᱩ ᱤᱥᱥᱚᱨ ᱫᱚᱭ ᱢᱮᱱ ᱠᱮᱫᱟ, "ᱤᱧ ᱨᱮᱱ ᱡᱤᱣ ᱫᱚ ᱡᱟᱭᱡᱩᱜᱽ ᱦᱟᱹᱵᱤᱡ ᱢᱟᱱᱣᱟ ᱵᱟᱭ ᱪᱮᱦᱟᱣ ᱠᱚᱣᱟ᱾ ᱮᱱᱛᱮ ᱩᱱᱠᱩ ᱫᱚ ᱜᱩᱡᱩᱜ ᱛᱟᱵᱮᱨ ᱨᱮᱱ ᱠᱟᱱᱟ ᱠᱚ᱾ ᱤᱧ ᱫᱚ 120 ᱵᱚᱪᱷᱚᱨ ᱦᱟᱹᱵᱤᱡ ᱥᱚᱢᱚᱭᱤᱧ ᱮᱢᱟ ᱠᱚᱣᱟ᱾" ᱟᱹᱰᱤ ᱫᱤᱱ ᱫᱚ ᱮᱛᱚᱦᱚᱵ ᱨᱮ ᱟᱹᱰᱤ ᱟᱭᱢᱟ ᱵᱚᱪᱷᱚᱨ ᱦᱚᱲ ᱠᱚ ᱡᱤᱣᱮᱫ ᱠᱚ ᱛᱟᱦᱮᱱ ᱠᱟᱱ ᱛᱟᱦᱮᱱᱟ᱾ ᱜᱩᱡᱩᱜ ᱦᱮᱡ ᱮᱱᱟ, ᱮᱱᱛᱮ ᱠᱟᱹᱭ ᱦᱮᱡ ᱮᱱᱟ, ᱮᱱᱛᱮ ᱤᱥᱚᱨᱟᱜ ᱦᱩᱠᱩᱢ ᱵᱮᱵᱟᱛᱟᱣ ᱠᱟᱨᱚᱱ ᱛᱮ ᱜᱩᱡᱩᱜ ᱫᱚ ᱦᱮᱡ ᱮᱱᱟ᱾ ᱠᱟᱹᱦᱛᱩᱠ ᱠᱚ ᱨᱮᱭᱟᱜ 27 ᱦᱟᱹᱴᱤᱧ ᱨᱮᱱᱟᱜ 1 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱚᱞ ᱠᱟᱱᱟ, "ᱜᱟᱯᱟ ᱫᱤᱱ ᱞᱟᱹᱜᱤᱫ ᱫᱚ ᱟᱞᱚᱢ ᱥᱟᱨᱦᱟᱣᱜᱼᱟ᱾" ᱜᱟᱯᱟ ᱫᱚ ᱦᱟᱱᱟᱧ ᱪᱤᱠᱟᱭᱟ, ᱜᱟᱯᱟ ᱫᱚ ᱱᱚᱣᱟᱧ ᱪᱤᱠᱟᱭᱟ, ᱦᱟᱱᱟ, ᱟᱭᱢᱟ ᱞᱮᱠᱟᱱᱟᱜ ᱠᱩᱠᱢᱩ, ᱚᱠᱟᱴᱟᱜ ᱫᱚ ᱫᱷᱟᱹᱨᱛᱤ ᱨᱮᱭᱟᱜ ᱮᱠᱮᱱ ᱧᱮᱧᱮᱞ ᱞᱟᱹᱜᱤᱫ ᱛᱮ, ᱡᱤᱣᱮᱫ ᱛᱟᱦᱮᱱ ᱞᱟᱹᱜᱤᱫ ᱵᱚᱱ ᱠᱩᱨᱩᱢᱩᱴᱩᱭᱮᱫᱟ᱾ ᱜᱟᱯᱟ ᱫᱤᱱ ᱞᱟᱹᱜᱤᱫ ᱫᱚ ᱟᱞᱚᱢ ᱥᱟᱨᱦᱟᱜᱼᱟ᱾ ᱮᱱᱛᱮ ᱚᱠᱟ ᱦᱤᱞᱳᱜ ᱪᱮᱫ ᱦᱩᱭᱩᱜᱼᱟ, ᱚᱱᱟ ᱫᱚ ᱵᱟᱢ ᱵᱟᱰᱟᱭᱟ᱾ ᱡᱩᱫᱤ ᱤᱥᱥᱚᱨ ᱨᱮᱵᱚᱱ ᱵᱷᱚᱨᱥᱟᱣ ᱠᱟᱱ ᱠᱷᱟᱡ, ᱛᱚᱵᱮ ᱫᱚ ᱜᱟᱯᱟᱣᱟᱜ ᱫᱤᱱ ᱫᱚ ᱵᱷᱟᱜᱮᱭᱟᱜ ᱜᱮ ᱦᱩᱭᱩᱜᱼᱟ᱾ ᱮᱱᱛᱮ ᱤᱥᱥᱚᱨ ᱫᱚ ᱡᱟᱭᱡᱩᱜᱽ ᱦᱟᱹᱵᱤᱡ ᱟᱵᱚ ᱟᱭᱟᱜ ᱥᱮᱨᱢᱟ ᱨᱟᱡᱽ ᱨᱮ ᱟᱭᱟᱜ ᱡᱟᱭᱡᱩᱜᱽ ᱡᱤᱭᱚᱱ ᱮᱢᱟᱣᱟᱵᱚᱱ ᱞᱟᱹᱜᱤᱫ ᱩᱱᱤ ᱫᱚ ᱡᱤᱭᱚᱱᱮ ᱮᱢ ᱟᱠᱟᱫ ᱵᱚᱱᱟ᱾ ᱢᱮᱱᱠᱷᱟᱱ ᱡᱩᱫᱤ ᱠᱟᱹᱭ ᱜᱷᱟᱹᱴ ᱨᱮ ᱡᱩᱫᱤ ᱢᱮᱱᱟᱜ ᱵᱚᱱ ᱠᱷᱟᱡ, ᱚᱱᱟ ᱠᱷᱚᱡ ᱠᱟᱥᱛᱟᱣ ᱠᱟᱛᱮ ᱤᱥᱥᱚᱨ ᱴᱷᱮᱡ ᱨᱩᱣᱟᱹᱲᱚᱜ, ᱡᱤᱥᱩ ᱴᱷᱮᱱ ᱦᱤᱡᱩᱜ ᱫᱚ ᱟᱹᱰᱤ ᱡᱟᱹᱨᱩᱲᱟ᱾ ᱮᱱᱛᱮ ᱚᱸᱰᱮ ᱜᱮ ᱡᱤᱭᱚᱱ ᱫᱚ ᱢᱮᱱᱟᱜᱼᱟ᱾ ᱛᱤᱦᱤᱧ ᱡᱩᱫᱤ ᱯᱨᱚᱵᱷᱩ ᱤᱥᱥᱚᱨ ᱟᱯᱮ ᱛᱩᱞᱩᱡ ᱜᱟᱞᱢᱟᱨᱟᱣ ᱠᱟᱜ ᱠᱷᱟᱡ, ᱫᱟᱭᱟ ᱠᱟᱛᱮ ᱤᱥᱥᱚᱨᱟᱜ ᱛᱤᱨᱮ ᱟᱯᱮᱭᱟᱜ ᱡᱤᱭᱚᱱ ᱥᱩᱯᱨᱩᱫ ᱯᱮ᱾ ᱮᱱᱛᱮ ᱤᱥᱥᱚᱨ ᱵᱟᱵᱟ ᱫᱚ ᱟᱵᱚ ᱡᱚᱛᱚ ᱦᱚᱲᱮ ᱦᱚᱦᱚ ᱟᱵᱚᱱ ᱠᱟᱱᱟ, ᱡᱮᱢᱚᱱ ᱟᱵᱚ ᱫᱚ ᱚᱠᱟᱴᱟᱜ ᱠᱟᱹᱭ ᱜᱷᱟᱹᱴ ᱨᱮᱵᱚᱱ ᱛᱟᱦᱮᱸ ᱠᱟᱱ, ᱚᱸᱰᱮ ᱠᱷᱚᱡ ᱵᱚᱱ ᱵᱟᱧᱪᱟᱣ ᱵᱚᱱ ᱧᱟᱢ ᱟᱨ ᱡᱤᱭᱚᱱ ᱵᱚᱱ ᱧᱮᱞ᱾ ᱤᱥᱥᱚᱨ ᱵᱟᱵᱟ ᱟᱵᱚ ᱡᱚᱛᱚ ᱦᱚᱲᱮ ᱜᱚᱲᱚ ᱟᱵᱚᱱ ᱢᱟ᱾ ᱫᱮᱞᱟ ᱤᱥᱥᱚᱨᱟᱜ ᱛᱤᱨᱮ ᱵᱚᱱ ᱡᱤᱢᱟᱹᱜᱼᱟ ᱟᱨ ᱵᱚᱱ ᱠᱚᱭᱟ ᱡᱮ ᱨᱟᱡᱟ ᱦᱮᱨᱚᱫ ᱞᱮᱠᱟᱱᱟᱜ ᱵᱤᱵᱮᱠ ᱡᱮᱢᱚᱱ ᱟᱞᱚ ᱛᱟᱦᱮᱱ ᱛᱟᱵᱚᱱ᱾ ᱟᱨ ᱡᱩᱫᱤ ᱚᱱᱠᱟ ᱢᱮᱱᱟᱜ ᱠᱷᱟᱱ, ᱚᱱᱠᱟᱱᱟᱜ ᱫᱚᱥᱟ ᱨᱮ ᱡᱩᱫᱤ ᱵᱚᱱ ᱪᱟᱞᱟᱣ ᱟᱠᱟᱱ ᱠᱷᱟᱡ, ᱵᱚᱱ ᱠᱚᱭᱟ ᱡᱮᱢᱚᱱ ᱤᱥᱥᱚᱨ ᱟᱵᱚᱭᱮ ᱵᱟᱧᱪᱟᱣ ᱵᱚᱱᱟ, ᱡᱤᱭᱚᱱᱮ ᱮᱢᱟ ᱵᱚᱱᱟ᱾ ᱫᱮᱞᱟ ᱵᱚᱱ ᱠᱚᱭᱟ᱾ ᱤᱥᱥᱚᱨ ᱵᱟᱵᱟ, ᱟᱨ ᱢᱤᱫ ᱫᱚᱢ ᱟᱢ ᱥᱟᱢᱟᱝ ᱨᱮᱞᱮ ᱦᱤᱡᱩᱜ ᱠᱟᱱᱟ, ᱟᱨ ᱱᱚᱣᱟ ᱠᱚ ᱜᱷᱚᱴᱚᱱᱟ ᱛᱮ ᱚᱠᱟ ᱠᱚ ᱡᱤᱱᱤᱥ ᱟᱢᱮᱢ ᱪᱮᱫ ᱟᱠᱟᱣᱟᱫ ᱞᱮ, ᱚᱱᱟ ᱡᱮᱢᱚᱱ ᱞᱮ ᱫᱤᱥᱟᱹ ᱫᱚᱦᱚ ᱫᱟᱲᱮᱭᱟᱜ, ᱟᱞᱮᱭᱟᱜ ᱠᱟᱹᱭ ᱜᱷᱟᱹᱴ ᱠᱚ ᱞᱟᱹᱜᱤᱫ ᱟᱢ ᱴᱷᱮᱱ ᱤᱠᱟᱹ ᱞᱮ ᱠᱷᱚᱡᱚᱜ ᱠᱟᱱᱟ᱾ ᱜᱚᱲᱚ ᱟᱞᱮ ᱢᱮ ᱯᱨᱚᱵᱷᱩ᱾ ᱟᱭᱢᱟ ᱦᱚᱲ ᱵᱟᱧᱪᱟᱣ ᱫᱚᱞᱮ ᱧᱟᱢ ᱠᱟᱫᱟ, ᱢᱮᱱᱠᱷᱟᱱ ᱟᱭᱢᱟ ᱦᱚᱲ ᱞᱮ ᱧᱮᱞ ᱧᱟᱢᱮᱫ ᱠᱚᱣᱟ, ᱚᱠᱚᱭ ᱫᱚ ᱟᱞᱮ ᱨᱮᱱ ᱯᱮᱲᱟ ᱦᱚᱲ ᱠᱚ ᱠᱟᱱᱟ ᱠᱚ, ᱥᱚᱢᱟᱡᱽ ᱨᱮᱱ ᱠᱟᱱᱟ ᱠᱚ, ᱥᱟᱱᱛᱟᱞ ᱥᱚᱢᱟᱡᱽ ᱨᱮᱱ ᱠᱟᱱᱟ ᱠᱚ, ᱟᱭᱢᱟ ᱞᱮᱠᱟᱱᱟᱜ ᱛᱚᱱᱚᱞ ᱨᱮ ᱢᱮᱱᱟᱜ ᱠᱚᱣᱟ᱾ ᱩᱱᱠᱩ ᱯᱨᱚᱵᱷᱩ ᱟᱢᱮᱢ ᱪᱷᱟᱰᱟᱣ ᱠᱚᱣᱟ ᱚᱱᱟ ᱛᱚᱱᱚᱞ ᱠᱷᱚᱱ, ᱟᱨ ᱯᱨᱚᱵᱷᱩ ᱩᱱᱠᱩᱢ ᱥᱟᱹᱫᱷᱤᱱ ᱠᱚᱣᱟ ᱟᱨᱮᱢ ᱜᱚᱲᱚ ᱠᱚᱣᱟ᱾ ᱮᱱᱛᱮ ᱟᱢ ᱵᱮᱜᱚᱨ ᱫᱚ ᱡᱤᱭᱚᱱ ᱫᱚ ᱵᱟᱹᱱᱩᱜᱼᱟ᱾ ᱟᱢ ᱪᱷᱟᱰᱟ ᱫᱚ ᱚᱠᱟ ᱴᱷᱮᱡ ᱜᱮ ᱡᱚᱵᱟᱵ ᱫᱚ ᱵᱟᱹᱱᱩᱜᱼᱟ᱾ ᱯᱨᱚᱵᱷᱩ, ᱫᱟᱭᱟᱣᱟᱞᱮ ᱢᱮ, ᱜᱚᱲᱚᱣᱟᱞᱮ ᱢᱮ᱾ ᱟᱢᱟᱜ ᱫᱟᱭᱟ ᱨᱮᱱᱟᱜ ᱛᱤ ᱪᱟᱯᱩᱭ ᱢᱮ᱾ ᱟᱨ ᱯᱨᱚᱵᱷᱩ, ᱟᱞᱮᱭᱟᱜ ᱡᱤᱭᱚᱱ ᱨᱮ ᱪᱮᱫ ᱞᱮᱠᱟᱛᱮ ᱞᱟᱦᱟ ᱦᱩᱭᱩᱜᱼᱟ, ᱚᱱᱟ ᱞᱟᱹᱜᱤᱫ ᱛᱮ ᱯᱨᱚᱵᱷᱩ ᱜᱚᱲᱚ ᱟᱞᱮ ᱢᱮ᱾ ᱟᱞᱮᱭᱟᱜ ᱨᱩᱣᱟᱹ ᱦᱟᱹᱥᱩ ᱠᱚᱨᱮ ᱟᱢ ᱜᱮᱢ ᱨᱩᱠᱷᱤᱭᱟᱹᱢ ᱮᱢᱚᱜᱼᱟ᱾ ᱟᱞᱮᱭᱟᱜ ᱡᱚᱛᱚ ᱡᱟᱹᱨᱩᱲᱟᱜ ᱞᱟᱹᱜᱤᱫ ᱯᱨᱚᱵᱷᱩ ᱟᱢᱮᱢ ᱠᱩᱞᱟᱹᱣᱟ᱾ ᱟᱞᱮ ᱡᱚᱛᱚ ᱦᱚᱲ ᱯᱨᱚᱵᱷᱩ ᱟᱢᱟᱜ ᱛᱤᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱡᱚᱝ ᱥᱮᱞᱮᱫ ᱟᱞᱮ ᱡᱚᱛᱚ ᱦᱚᱲ ᱟᱢᱟᱜ ᱛᱤᱨᱮᱞᱮ ᱡᱤᱢᱟᱹᱜ ᱠᱟᱱᱟ, ᱠᱚᱭᱮᱜ ᱠᱟᱱᱟᱞᱮ ᱱᱤᱭᱟᱹ ᱠᱚᱭ ᱡᱚᱝ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱤᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ ᱤᱥᱚᱨ ᱟᱯᱮ ᱡᱚᱛᱚ ᱦᱚᱲᱮ ᱵᱷᱚᱨ ᱟᱯᱮ ᱢᱟ᱾